ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ᱾ ᱤᱧ ᱜᱮ ᱢᱚᱫᱷᱩᱢᱤᱛᱟ᱾ ᱥᱟᱱᱟᱢ ᱠᱚᱜᱮ ᱵᱚᱱ ᱱᱟᱯᱟᱭ ᱵᱟᱲᱟ ᱜᱮᱭᱟ ᱡᱟᱹᱱᱤᱡ ᱠᱷᱟᱱ, ᱟᱨ ᱱᱟᱯᱟᱭ ᱵᱟᱲᱟ ᱜᱮᱵᱚᱱ ᱛᱟᱦᱮᱸ ᱠᱚᱜ ᱢᱟ᱾ ᱱᱤᱛᱟᱜ ᱠᱷᱚᱵᱚᱨ ᱨᱮᱱᱟᱜ ᱦᱮᱰᱞᱟᱭᱤᱱ ᱫᱚ ᱦᱩᱭᱩᱜ ᱠᱟᱱᱟ, ᱥᱟᱱᱛᱟᱲᱤ ᱯᱟᱹᱨᱥᱤ ᱛᱮ ᱢᱟᱫᱽᱫᱷᱚᱢᱤᱠ ᱵᱤᱱᱤᱰ ᱨᱮ ᱯᱩᱭᱞᱩ ᱴᱷᱟᱶ ᱮ ᱦᱟᱢᱮᱴ ᱟᱠᱟᱫᱟ ᱯᱚᱥᱪᱤᱢ ᱢᱮᱫᱽᱱᱤᱯᱩᱨ ᱦᱚᱱᱚᱛ ᱜᱟᱹᱭᱜᱷᱟᱴᱟ ᱟᱛᱳ ᱨᱤᱱᱤᱡ ᱵᱟᱦᱟᱢᱚᱱᱤ ᱥᱚᱨᱮᱱ᱾ ᱤᱝᱨᱮᱡᱤ 2022 ᱥᱟᱞ ᱨᱮ ᱢᱟᱫᱽᱫᱷᱚᱢᱤᱠ ᱵᱤᱱᱤᱰ ᱨᱮᱱᱟᱜ ᱚᱨᱡᱚ ᱥᱚᱫᱚᱨ ᱟᱠᱟᱱᱟ᱾ ᱱᱤᱭᱟᱹ ᱫᱷᱟᱣ ᱥᱟᱱᱛᱟᱲᱤ ᱯᱟᱹᱨᱥᱤ ᱛᱮ ᱢᱟᱫᱽᱫᱷᱚᱢᱤᱠ ᱵᱤᱱᱤᱰ ᱠᱚ ᱮᱢ ᱞᱮᱫ ᱵᱤᱰᱟᱹᱦᱤ ᱠᱚ ᱚᱠᱚᱭ ᱚᱠᱟ ᱞᱮᱠᱟ ᱚᱨᱡᱚ ᱠᱚ ᱦᱟᱢᱮᱴ ᱟᱠᱟᱫᱟ, ᱚᱱᱟ ᱦᱚᱸᱵᱚᱱ ᱵᱟᱲᱟᱭ ᱜᱚᱫ ᱠᱟᱫᱟ᱾ ᱯᱚᱥᱪᱤᱢ ᱢᱮᱫᱽᱱᱤᱯᱩᱨ ᱦᱚᱱᱚᱛ ᱥᱟᱞᱵᱚᱱᱤ ᱵᱚᱱᱚᱛ ᱨᱮ ᱢᱮᱱᱟᱜ ᱜᱟᱹᱭᱜᱷᱟᱴᱟ ᱟᱛᱳ ᱨᱤᱱᱤᱡ ᱵᱟᱦᱟᱢᱚᱱᱤ ᱥᱚᱨᱮᱱ ᱫᱚ ᱱᱤᱭᱟᱹ ᱫᱷᱟᱣ ᱥᱟᱱᱛᱟᱲᱤ ᱯᱟᱹᱨᱥᱤ ᱛᱮ ᱢᱟᱫᱽᱫᱷᱚᱢᱤᱠ ᱵᱤᱱᱤᱰ ᱮ ᱮᱢ ᱞᱮᱫᱼᱟ ᱥᱤᱛᱟᱱᱟᱛᱷᱯᱩᱨ ᱦᱟᱭ ᱥᱠᱩᱞ ᱠᱷᱚᱱ᱾ ᱧᱟᱢ ᱟᱠᱟᱱ ᱰᱚᱜᱚᱨ ᱞᱮᱠᱟᱛᱮ ᱵᱟᱰᱟᱭ ᱟᱠᱟᱱᱟ, 496 ᱱᱚᱢᱵᱚᱨ ᱧᱟᱢ ᱠᱟᱛᱮ WBBSE, ᱢᱮᱱᱫᱚ West Bengal Board of Secondary Education ᱨᱮ ᱥᱟᱱᱛᱟᱲᱤ ᱯᱟᱹᱨᱥᱤ ᱛᱮᱫᱚ ᱯᱩᱭᱞᱩ ᱴᱷᱟᱶ ᱮ ᱦᱟᱢᱮᱴ ᱟᱠᱟᱫᱟ᱾ ᱯᱟᱨᱚᱢᱮᱱ 4 ᱡᱩᱱ 2022 ᱦᱤᱞᱳᱜ ᱥᱟᱨ ᱥᱟᱹᱜᱩᱱ ᱴᱤᱵᱷᱤ ᱪᱮᱱᱮᱞ ᱨᱮᱱᱟᱜ ᱠᱮᱢᱮᱨᱟ ᱥᱮᱛᱟᱜ ᱥᱮᱛᱟᱜ ᱵᱟᱦᱟᱢᱚᱱᱤ ᱥᱚᱨᱮᱱ ᱛᱟᱠᱚᱣᱟᱜ ᱚᱲᱟᱜ ᱜᱟᱹᱭᱜᱷᱟᱴᱟ ᱛᱮ ᱥᱮᱴᱮᱨ ᱞᱮᱱᱟ ᱟᱠᱚᱣᱟᱜ ᱜᱷᱟᱨᱚᱸᱡᱽ ᱵᱟᱠᱷᱩᱞ ᱛᱮ᱾ ᱥᱟᱨ ᱥᱟᱹᱜᱩᱱ ᱴᱤᱵᱷᱤ ᱨᱮᱱᱟᱜ ᱠᱮᱢᱮᱨᱟ ᱥᱟᱢᱟᱝ ᱨᱮ ᱵᱟᱦᱟᱢᱚᱱᱤ ᱥᱚᱨᱮᱱ ᱟᱨ ᱟᱡ ᱨᱤᱱ ᱟᱭᱳ ᱵᱟᱵᱟ ᱛᱟᱹᱠᱤᱱ ᱪᱮᱫ ᱠᱚᱠᱤᱱ ᱢᱮᱱ ᱠᱮᱜᱼᱟ, ᱚᱱᱟ ᱜᱮᱵᱚᱱ ᱟᱸᱡᱚᱢ ᱞᱮᱜᱮ᱾ ᱯᱚᱥᱪᱤᱢ ᱢᱮᱫᱽᱱᱤᱯᱩᱨ ᱡᱮᱞᱟ ᱢᱮᱫᱽᱱᱤᱯᱩᱨ ᱠᱷᱚᱱ ᱥᱟᱹᱜᱩᱱ ᱠᱷᱚᱵᱚᱨᱤᱭᱟᱹ ᱥᱩᱨᱮᱱᱫᱨᱚᱱᱟᱛᱷ ᱦᱮᱢᱵᱨᱚᱢ ᱥᱟᱶᱨᱮ ᱠᱮᱢᱮᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ 2022 ᱥᱟᱞ ᱨᱮᱱᱟᱜ ᱢᱟᱫᱽᱫᱷᱚᱢᱤᱠ ᱵᱤᱱᱤᱰ ᱨᱮᱱᱟᱜ ᱚᱨᱡᱚ᱾ ᱟᱨ ᱛᱮᱦᱮᱧ ᱱᱚᱰᱮ ᱥᱮᱴᱮᱨ ᱦᱩᱭ ᱠᱟᱱᱟ, ᱱᱚᱣᱟ ᱫᱚ ᱯᱚᱥᱪᱤᱢ ᱢᱮᱫᱽᱱᱤᱯᱩᱨ ᱥᱟᱞᱵᱚᱱᱤ ᱵᱞᱚᱠ ᱨᱮᱱᱟᱜ ᱜᱟᱹᱭᱜᱷᱟᱴᱟ ᱟᱹᱛᱩ᱾ ᱜᱟᱹᱭᱜᱷᱟᱴᱟ ᱟᱹᱛᱩ ᱨᱤᱱᱤᱡ ᱜᱮ ᱢᱤᱫ ᱢᱟᱹᱭ ᱜᱤᱫᱽᱨᱟᱹ, ᱱᱩᱭ ᱫᱚ ᱥᱟᱞᱵᱚᱱᱤ ᱵᱞᱚᱠ ᱨᱮᱱᱟᱜ ᱜᱮ ᱥᱤᱛᱟᱱᱟᱛᱷᱯᱩᱨ ᱦᱟᱭ ᱥᱠᱩᱞ ᱨᱮ ᱥᱟᱱᱛᱟᱞᱤ ᱢᱤᱰᱤᱭᱟᱢ ᱛᱮᱭ ᱯᱟᱲᱦᱟᱜ ᱠᱟᱱ ᱛᱟᱦᱮᱸᱫ᱾ ᱟᱨ ᱡᱷᱚᱛᱚ ᱠᱷᱚᱡ ᱵᱟᱹᱲᱛᱤ ᱱᱟᱢᱵᱟᱨ ᱮ ᱧᱟᱢ ᱠᱟᱫᱟ ᱚᱱᱟ ᱵᱤᱫᱽᱫᱟᱹᱜᱟᱲ ᱠᱷᱚᱡᱟᱜ᱾ ᱩᱱᱤ ᱢᱟᱹᱭ ᱥᱟᱞᱟᱜ ᱜᱮ ᱱᱤᱛᱚᱜ ᱵᱚᱱ ᱠᱩᱠᱞᱤ ᱨᱚᱯᱚᱲ ᱞᱮᱱ ᱜᱮ᱾ ᱢᱟᱹᱭ, ᱟᱢᱟᱜ ᱧᱩᱛᱩᱢ ᱫᱚ ᱪᱮᱫ? ᱵᱟᱦᱟᱢᱩᱱᱤ ᱥᱚᱨᱮᱱ᱾ ᱵᱟᱦᱟᱢᱩᱱᱤ ᱥᱚᱨᱮᱱ, ᱟᱞᱮ ᱞᱮ ᱟᱸᱡᱚᱢ ᱠᱟᱜᱼᱟ ᱵᱟᱝᱢᱟ ᱟᱯᱮᱭᱟᱜ ᱥᱤᱛᱟᱱᱟᱛᱷᱯᱩᱨ ᱦᱟᱭ ᱥᱠᱩᱞ ᱠᱷᱚᱡ ᱫᱚ ᱥᱟᱱᱛᱟᱞᱤ ᱢᱤᱰᱤᱭᱟᱢ ᱛᱮ ᱟᱢ ᱢᱟᱫᱽᱫᱷᱚᱢᱤᱠ ᱵᱤᱱᱤᱰ ᱮᱢ ᱞᱮᱫᱟ ᱟᱨ ᱡᱷᱚᱛᱚ ᱠᱷᱚᱡ ᱵᱟᱹᱲᱛᱤ ᱱᱟᱢᱵᱟᱨ ᱮᱢ ᱧᱟᱢ ᱠᱟᱜᱼᱟ, ᱵᱷᱟᱹᱜᱤ ᱚᱨᱡᱚᱢ ᱦᱟᱢᱮᱴ ᱟᱠᱟᱫᱟ᱾ ᱚᱱᱟ ᱱᱟᱢᱵᱟᱨ ᱫᱚ ᱛᱤᱱᱟᱹᱜ ᱮᱢ ᱧᱟᱢ ᱠᱟᱫᱟ? 496᱾ 496᱾ ᱟᱪᱪᱷᱟ, ᱱᱚᱜᱼᱚᱭ ᱡᱮ ᱱᱩᱱᱟᱹᱜ ᱱᱟᱢᱵᱟᱨ ᱟᱢ ᱪᱤᱠᱟᱹᱛᱮᱢ ᱧᱟᱢ ᱠᱮᱫᱟ? ᱯᱟᱲᱦᱟᱣ ᱦᱩᱭ ᱠᱚᱜ ᱜᱮᱭᱟ, ᱵᱟᱵᱟ ᱦᱚᱸ ᱫᱚᱢᱮ ᱥᱟᱯᱳᱨᱴ ᱠᱟᱹᱫᱤᱧ ᱜᱮᱭᱟ, ᱤᱱᱟᱹ ᱠᱷᱟᱹᱛᱤᱨ ᱜᱮ᱾ ᱤᱱᱟᱹ ᱠᱷᱟᱹᱛᱤᱨ ᱜᱮ? ᱟᱪᱪᱷᱟ, ᱵᱟᱵᱟᱣᱟᱜ ᱧᱩᱛᱩᱢ ᱫᱚ ᱪᱮᱫ? ᱵᱤᱯᱞᱚᱵ ᱥᱚᱨᱮᱱ᱾ ᱟᱨ ᱟᱢ ᱢᱟᱦᱟᱜ ᱧᱩᱛᱩᱢ ᱫᱚ? ᱥᱚᱨᱚᱫᱷᱚᱱᱤ ᱥᱚᱨᱮᱱ᱾ ᱟᱪᱪᱷᱟ, ᱱᱚᱜᱼᱚᱭ ᱡᱮ ᱱᱩᱱᱟᱹᱜ ᱱᱟᱢᱵᱟᱨᱮᱢ ᱧᱟᱢ ᱠᱟᱫᱟ, ᱦᱮᱸ, ᱞᱟᱹᱭ ᱫᱟᱠᱚ ᱵᱷᱟᱹᱜᱤ ᱚᱨᱡᱚᱢ ᱦᱟᱢᱮᱴ ᱠᱟᱫᱟ, ᱟᱫᱚ ᱟᱢ ᱱᱚᱣᱟ ᱚᱨᱡᱚ ᱦᱟᱢᱮᱴ ᱠᱷᱟᱹᱛᱤᱨ ᱟᱢ ᱛᱤᱱ ᱜᱷᱟᱹᱲᱤᱡ ᱮᱢ ᱯᱟᱲᱦᱟᱜ ᱠᱟᱱ ᱛᱟᱦᱮᱸᱫ? ᱡᱟᱹᱯᱤᱫ ᱫᱚ ᱦᱩᱭ ᱠᱚᱜᱼᱟ, ᱢᱟᱱᱮ 6ᱴᱟ ᱠᱷᱚᱱ ᱯᱟᱲᱦᱟᱣ ᱫᱩᱲᱩᱵ ᱦᱩᱭ ᱠᱚᱜᱼᱟ, ᱡᱟᱹᱯᱤᱫ ᱦᱩᱭ ᱠᱚᱜᱼᱟ 12ᱴᱟ ᱚᱱᱠᱟ᱾ ᱟᱨ ᱦᱩᱭᱩᱜ ᱠᱟᱱᱟ ᱵᱷᱳᱨ ᱵᱷᱳᱨ ᱛᱮ 3ᱴᱟ ᱥᱚᱢᱚᱭ ᱯᱨᱚᱛᱤᱫᱤᱱ ᱵᱮᱨᱮᱫ ᱦᱩᱭ ᱠᱚᱜᱼᱟ᱾ 3ᱴᱟ ᱥᱚᱢᱚᱭ ᱵᱮᱨᱮᱫ ᱦᱩᱭ ᱠᱚᱜᱼᱟ ᱵᱷᱳᱨ ᱛᱮ᱾ ᱱᱚᱜᱼᱚᱭ ᱡᱮ ᱡᱟᱦᱟᱸ ᱱᱟᱢᱵᱟᱨᱮᱢ ᱧᱟᱢ ᱠᱟᱫᱟ, ᱟᱞᱮ ᱞᱮ ᱢᱮᱱ ᱮᱫᱟ, ᱱᱚᱣᱟ ᱠᱷᱚᱱ ᱛᱮ ᱟᱨᱦᱚᱸ ᱠᱤ ᱵᱟᱹᱲᱛᱤ ᱱᱟᱢᱵᱟᱨᱮᱢ ᱧᱟᱢ ᱫᱟᱲᱮ ᱠᱮᱭᱟ ᱟᱢ? ᱢᱚᱱᱮᱭᱮᱫ ᱛᱟᱦᱮᱸᱜ ᱟᱹᱧ 501-2 ᱫᱚ ᱚᱱᱠᱟ ᱧᱟᱢᱟᱹᱧ, ᱟᱫᱚ ᱵᱟᱝ ᱦᱩᱭ ᱞᱮᱱᱟ ᱛᱚ᱾ ᱪᱮᱫᱟᱜ ᱵᱟᱝ ᱦᱩᱭ ᱞᱮᱱᱟ? ᱟᱫᱚ ᱦᱩᱭ ᱫᱟᱲᱮᱭᱟᱜᱼᱟ ᱡᱟᱦᱟᱸ ᱨᱮ ᱵᱷᱩᱞ ᱵᱷᱟᱞ ᱦᱩᱭ ᱠᱟᱱ ᱠᱷᱟᱱ᱾ ᱟᱪᱪᱷᱟ, ᱴᱤᱭᱩᱥᱤᱱᱤ ᱫᱚ ᱛᱟᱦᱚᱞᱮ ᱟᱢ ᱫᱚᱢ ᱯᱟᱲᱦᱟᱣ ᱠᱟᱱᱟ ᱥᱮ ᱵᱟᱢ ᱯᱟᱲᱦᱟᱣ ᱠᱟᱱᱟ? ᱵᱟᱝ᱾ ᱵᱟᱝ? ᱛᱟᱦᱚᱞᱮ ᱴᱤᱭᱩᱥᱤᱱᱤ ᱢᱟᱥᱴᱟᱨ ᱨᱮᱱᱟᱜ ᱢᱤᱫᱴᱮᱱ ᱟᱱᱟᱴ ᱢᱮᱱᱟᱜᱼᱟ᱾ ᱦᱮᱸ, ᱚᱱᱟᱜᱤᱧ ᱢᱚᱱᱮᱭᱟ᱾ ᱟᱪᱪᱷᱟ, ᱱᱚᱜᱼᱚᱭ ᱡᱮ ᱱᱩᱱᱟᱹᱜ ᱵᱷᱟᱹᱜᱤ ᱚᱨᱡᱚᱢ ᱦᱟᱢᱮᱴ ᱠᱮᱫᱟ, ᱟᱨ ᱦᱟᱯᱮᱱ ᱫᱤᱱ ᱨᱮ ᱟᱢ ᱫᱚ ᱪᱤᱞᱤᱢ ᱦᱩᱭᱩᱜ ᱛᱟᱵᱚᱱᱟ? ᱢᱚᱱᱮ ᱠᱟᱹᱫᱟᱹᱧ ᱤᱧ ᱫᱚ ᱯᱨᱚᱯᱷᱮᱥᱚᱨ ᱞᱟᱭᱤᱱ᱾ ᱯᱨᱚᱯᱷᱮᱥᱚᱨ ᱞᱟᱭᱤᱱ ᱨᱮ? ᱟᱪᱪᱷᱟ, ᱱᱚᱜᱼᱚᱭ ᱡᱮ ᱱᱟᱦᱟᱜ ᱚᱨᱡᱚ ᱩᱰᱩᱠ ᱮᱱᱟ, ᱮᱨᱯᱚᱨ ᱫᱚ ᱟᱢ ᱫᱚ ᱪᱮᱫ ᱛᱮᱢ ᱯᱟᱲᱦᱟᱜᱼᱟ, ᱥᱟᱭᱮᱱᱥ ᱥᱮ ᱟᱨᱴᱥ ᱥᱮ ᱠᱚᱢᱟᱨᱥ ᱛᱮ? ᱟᱫᱚ ᱥᱮᱨᱚᱠᱚᱢ ᱫᱚ ᱤᱧ ᱫᱚ ᱟᱨᱴᱥ ᱛᱮᱜᱤᱧ ᱢᱚᱱᱮ ᱞᱮᱭᱟ, ᱟᱫᱚ ᱚᱲᱟᱜ ᱦᱚᱲ ᱪᱮᱫ ᱞᱟᱹᱭᱟ ᱠᱚ ᱫᱮᱠᱷᱤ᱾ ᱟᱪᱪᱷᱟ, ᱟᱞᱮ ᱠᱟᱹᱴᱤᱡ ᱱᱚᱣᱟ ᱞᱟᱹᱭ ᱟᱞᱮ ᱢᱮ, ᱟᱢ ᱡᱮ ᱱᱚᱜᱼᱚᱭ ᱵᱷᱟᱹᱜᱤᱢ ᱚᱨᱡᱚᱢ ᱧᱟᱢ ᱠᱟᱫᱟ ᱵᱤᱱᱤᱰ ᱨᱮ, ᱟᱨ ᱟᱢ ᱪᱮᱫ ᱠᱚᱢ ᱠᱩᱥᱤᱭᱟᱜᱼᱟ? ᱮᱱᱮᱡ, ᱥᱮᱨᱮᱧ, ᱡᱚᱢ ᱧᱩ, ᱦᱚᱨᱚᱜ ᱵᱟᱸᱫᱮ, ᱪᱮᱫ ᱠᱚ ᱚᱱᱠᱟᱢ ᱠᱩᱥᱤᱭᱟᱜᱼᱟ ᱡᱟᱹᱥᱛᱤ? ᱛᱚ ᱤᱧ ᱵᱟᱵᱟᱭ ᱞᱟᱹᱭᱟᱭ ᱡᱮ ᱯᱟᱲᱦᱟᱣ ᱥᱟᱶ ᱥᱟᱶᱛᱮ ᱡᱷᱚᱛᱚ ᱜᱮ ᱠᱚᱨᱟᱣ ᱫᱚᱨᱠᱟᱨ, ᱤᱱᱟᱹ ᱠᱷᱟᱹᱛᱤᱨ ᱤᱧ ᱮᱱᱮᱡ ᱥᱮᱨᱮᱧ, ᱮᱱᱮᱡ ᱢᱟᱱᱮ ᱮᱱᱮᱡ ᱥᱮᱨᱮᱧ ᱫᱚ ᱡᱷᱚᱛᱚ ᱜᱮ ᱠᱩᱥᱤᱭᱟᱜ ᱜᱤᱭᱟᱹᱧ᱾ ᱦᱮᱸ᱾ ᱥᱩᱫᱷᱩ ᱩᱱᱟᱹᱜ ᱠᱷᱮᱞ ᱵᱟᱝ ᱦᱩᱭᱩᱜ ᱜᱮᱭᱟ᱾ ᱟᱪᱪᱷᱟ, ᱱᱚᱜᱼᱚᱭ ᱡᱮ ᱟᱯᱮᱭᱟᱜ ᱡᱟᱦᱟᱸ ᱥᱤᱞᱮᱵᱟᱥ ᱨᱮᱱᱟᱜ ᱡᱟᱦᱟᱸ ᱯᱩᱛᱷᱤ, ᱱᱚᱣᱟ ᱠᱚᱫᱚ ᱡᱷᱚᱛᱚ ᱜᱮ ᱚᱞᱪᱤᱠᱤ ᱛᱮ ᱚᱞ ᱢᱮᱱᱟᱜᱼᱟ? ᱦᱮᱸ, ᱢᱮᱱᱟᱜᱼᱟ᱾ ᱚᱞᱪᱤᱠᱤ ᱟᱨ ᱤᱝᱞᱤᱥ ᱚᱱᱠᱟ ᱜᱮ᱾ ᱚᱞᱪᱤᱠᱤ ᱟᱨ ᱤᱝᱞᱤᱥ ᱛᱮ ᱚᱞ ᱢᱮᱱᱟᱜᱼᱟ᱾ ᱟᱪᱪᱷᱟ, ᱱᱚᱜᱼᱚᱭ ᱵᱷᱟᱹᱜᱤ ᱚᱨᱡᱚ ᱧᱟᱢ ᱞᱟᱹᱜᱤᱫ ᱥᱤᱞᱮᱵᱟᱥ ᱨᱮᱱᱟᱜ ᱯᱩᱛᱷᱤ ᱵᱮᱜᱚᱨ ᱟᱨ ᱪᱮᱫ ᱯᱩᱛᱷᱤ ᱠᱚ ᱯᱟᱲᱦᱟᱣ ᱨᱮᱱᱟᱜ ᱞᱟᱹᱠᱛᱤ ᱢᱮᱱᱟᱜᱼᱟ ᱢᱮᱱᱛᱮ ᱟᱢᱮᱢ ᱢᱚᱱᱮᱭᱟ? ᱰᱤᱠᱥᱚᱱᱟᱨᱤ, ᱚᱱᱟ ᱠᱚ, ᱟᱨ ᱨᱚᱱᱚᱲ, ᱢᱟᱱᱮ ᱡᱷᱚᱛᱚ ᱟᱫᱟᱨᱥ ᱤᱭᱟᱹ ᱵᱳᱭ ᱠᱚ ᱢᱮᱱᱟᱜᱼᱟ, ᱡᱟᱦᱟᱸ ᱠᱚ ᱢᱟᱱᱮ ᱡᱟᱦᱟᱸ ᱵᱟᱹᱲᱛᱤ ᱢᱟᱱᱮ ᱤᱭᱟᱹ ᱢᱟᱱᱮ ᱵᱟᱹᱲᱛᱤ ᱟᱹᱠᱤᱞ ᱡᱟᱦᱟᱸ ᱧᱟᱢᱚᱜᱼᱟ᱾ ᱟᱪᱪᱷᱟ, ᱚᱱᱠᱟᱱ ᱵᱟᱹᱲᱛᱤ ᱟᱹᱠᱤᱞ ᱡᱟᱦᱟᱸ ᱧᱟᱢᱚᱜᱼᱟ ᱚᱱᱠᱟᱱ ᱯᱩᱛᱷᱤ ᱠᱚ ᱯᱟᱲᱦᱟᱣ ᱨᱮᱱᱟᱜ ᱞᱟᱹᱠᱛᱤ ᱢᱮᱱᱟᱜᱼᱟ᱾ ᱱᱚᱜᱼᱚᱭ ᱡᱮ ᱦᱟᱯᱮᱱ ᱫᱤᱱ ᱨᱮ ᱟᱨᱦᱚᱸ ᱱᱚᱝᱠᱟ ᱟᱵᱚᱱ ᱢᱟᱹᱭ ᱵᱟᱹᱵᱩ ᱠᱚ ᱱᱚᱝᱠᱟ ᱵᱷᱟᱹᱜᱤ ᱟᱢ ᱞᱮᱠᱟ ᱱᱟᱯᱟᱭ ᱚᱨᱡᱚ ᱠᱚ ᱦᱟᱢᱮᱴ ᱢᱟ, ᱩᱱᱠᱩ ᱞᱟᱹᱜᱤᱫ ᱛᱮ ᱟᱢ ᱪᱮᱫ ᱫᱤᱥ ᱦᱩᱫᱤᱥᱮᱢ ᱮᱢᱟ? ᱤᱧ ᱞᱟᱹᱭᱟ ᱡᱟᱛᱮ ᱡᱷᱚᱛᱚ ᱢᱟᱱᱮ ᱟᱞᱮ ᱱᱚᱣᱟ ᱥᱠᱩᱞ ᱨᱮᱫᱚ ᱮᱵᱮᱞᱮᱵᱮᱞ ᱴᱤᱪᱟᱨ ᱠᱚ ᱦᱩᱭᱩᱜ ᱢᱟ ᱮᱵᱚᱝ ᱴᱤᱭᱩᱥᱚᱱ ᱨᱮᱱᱟᱜ ᱥᱩᱡᱳᱜᱽ ᱥᱩᱵᱤᱫᱷᱟ ᱦᱩᱭᱩᱜ ᱢᱟ ᱮᱵᱚᱝ ᱠᱞᱟᱥ ᱡᱟᱛᱮ ᱴᱟᱭᱤᱢ ᱢᱚᱛᱚ ᱠᱚ ᱵᱚᱞᱚᱱ ᱢᱟ᱾ ᱟᱪᱪᱷᱟ, ᱟᱢ ᱟᱭᱳᱣᱟᱜ ᱠᱟᱛᱷᱟ ᱵᱟᱞᱮ ᱠᱩᱞᱤ ᱢᱮ, ᱟᱢ ᱟᱭᱳᱣᱟᱜ ᱧᱩᱛᱩᱢ ᱪᱮᱫ? ᱥᱚᱨᱚᱫᱷᱚᱱᱤ ᱥᱚᱨᱮᱱ᱾ ᱟᱪᱪᱷᱟ, ᱟᱢ ᱟᱭᱳ ᱟᱨ ᱟᱢ ᱵᱟᱵᱟ ᱫᱚ ᱪᱮᱫ ᱠᱤᱱ ᱪᱤᱠᱟᱹᱭᱟ? ᱪᱮᱫ ᱦᱚᱸ ᱵᱟᱝ, ᱮᱢᱱᱤ ᱪᱟᱥ ᱜᱮ᱾ ᱟᱨ ᱟᱯᱮ ᱟᱹᱛᱩ ᱨᱮᱱᱟᱜ ᱧᱩᱛᱩᱢ? ᱜᱟᱭᱜᱷᱟᱴᱟ᱾ ᱟᱨ ᱯᱳᱥᱴ ᱚᱯᱷᱤᱥ? ᱥᱟᱞᱵᱚᱱᱤ᱾ ᱛᱷᱟᱱᱟ? ᱥᱟᱞᱵᱚᱱᱤ᱾ ᱡᱮᱞᱟ? ᱯᱚᱥᱪᱤᱢ ᱢᱮᱫᱤᱱᱤᱯᱩᱨ᱾ ᱥᱤᱛᱟᱱᱟᱛᱷᱯᱩᱨ ᱦᱟᱭ ᱥᱠᱩᱞ ᱨᱮ ᱡᱟᱦᱟᱸᱭ ᱢᱟᱹᱭ ᱜᱤᱫᱽᱨᱟᱹ ᱤᱝᱨᱮᱡᱤ 2022 ᱥᱟᱞ ᱨᱮᱱᱟᱜ ᱢᱟᱫᱽᱫᱷᱚᱢᱤᱠ ᱵᱤᱱᱤᱰ ᱨᱮ ᱵᱷᱟᱹᱜᱤ ᱚᱨᱡᱚᱭ ᱧᱟᱢ ᱠᱟᱫᱟ, ᱩᱱᱤ ᱢᱟᱹᱭ, ᱩᱱᱤ ᱵᱟᱦᱟᱢᱚᱱᱤ ᱥᱚᱨᱮᱱ, ᱩᱱᱤ ᱟᱡ ᱟᱭᱳ ᱵᱚᱱ ᱧᱟᱢ ᱠᱟᱫᱮᱭᱟ᱾ ᱩᱱᱤ ᱥᱟᱞᱟᱜ ᱢᱤᱫ ᱵᱟᱨ ᱠᱟᱛᱷᱟ ᱵᱚᱱ ᱜᱟᱞᱢᱟᱨᱟᱣ ᱞᱮᱜᱮ᱾ ᱢᱟᱱᱚᱛᱤᱭᱟᱹ, ᱟᱢᱟᱜ ᱧᱩᱛᱩᱢ ᱫᱚ ᱪᱮᱫ? ᱥᱚᱨᱚᱫᱷᱚᱱᱤ ᱥᱚᱨᱮᱱ᱾ ᱥᱚᱨᱚᱫᱷᱚᱱᱤ, ᱟᱢ ᱫᱚ ᱪᱮᱫ ᱠᱚᱢ ᱪᱤᱠᱟᱹᱭ ᱛᱟᱵᱚᱱᱟ? ᱤᱧ ᱫᱚ ᱚᱲᱟᱜ ᱠᱚᱨᱮ ᱜᱮ ᱢᱤᱱᱟᱹᱧᱟ, ᱪᱟᱥᱵᱟᱥ ᱠᱚᱞᱮ ᱧᱮᱞᱟ ᱚᱲᱟᱜ ᱨᱮ, ᱟᱨ ᱥᱚᱢᱟᱡᱽ ᱠᱚᱨᱮ ᱡᱟᱦᱟᱸ ᱜᱮ ᱜᱚᱲᱚ ᱞᱮ ᱮᱢᱟ ᱠᱟᱹᱴᱤᱡ ᱠᱟᱹᱴᱤᱡ ᱟᱨᱠᱤ᱾ ᱟᱪᱪᱷᱟ, ᱥᱚᱢᱟᱡᱽ ᱫᱚ ᱪᱮᱫ ᱞᱮᱠᱟᱱ ᱜᱚᱲᱚ ᱯᱮ ᱮᱢ ᱛᱟᱵᱚᱱᱟ? ᱟᱫᱚ ᱚᱱᱮ ᱚᱱᱠᱟ ᱡᱟᱦᱟᱸ ᱨᱮ ᱡᱩᱫᱤ ᱢᱤᱴᱤᱝ ᱢᱤᱪᱷᱤᱞ ᱠᱚ ᱦᱩᱭᱩᱜ ᱠᱟᱱᱟ, ᱪᱚᱞᱚ ᱠᱟᱹᱴᱤᱡ ᱦᱚᱲ ᱠᱚ ᱞᱟᱹᱭ ᱠᱟᱛᱮ, ᱤᱫᱤ ᱠᱟᱛᱮ, ᱡᱮ ᱟᱵᱚᱣᱟᱜ ᱡᱟᱹᱛᱤ ᱫᱷᱚᱨᱚᱢ, ᱞᱟᱭᱼᱞᱟᱠᱪᱟᱨ, ᱫᱷᱚᱨᱚᱢ ᱠᱚᱨᱚᱢ ᱵᱚᱱ ᱵᱟᱧᱪᱟᱣ ᱫᱚᱦᱚᱭᱟ, ᱚᱱᱠᱟ ᱞᱮᱠᱟᱛᱮ ᱜᱚᱲᱚ᱾ ᱟᱪᱪᱷᱟ, ᱟᱹᱵᱤᱱᱤᱡ ᱢᱟᱹᱭ ᱡᱮ ᱱᱚᱜᱼᱚᱭ ᱱᱩᱱᱟᱹᱜ ᱵᱷᱟᱹᱜᱤ ᱚᱨᱡᱚᱭ ᱦᱟᱢᱮᱴ ᱟᱠᱟᱫᱟ ᱱᱚᱣᱟ ᱵᱤᱱᱤᱰ ᱨᱮ, ᱢᱟᱫᱽᱫᱷᱚᱢᱤᱠ ᱵᱤᱱᱤᱰ ᱨᱮ, ᱪᱮᱫ ᱞᱮᱠᱟᱛᱮ ᱦᱩᱭᱱᱟ ᱟᱨ ᱪᱮᱫ ᱞᱮᱠᱟᱛᱮ ᱟᱹᱵᱤᱱ ᱪᱮᱫ ᱞᱮᱠᱟ ᱜᱚᱲᱚ ᱵᱤᱱ ᱮᱢ ᱠᱟᱣᱫᱮᱭᱟ? ᱟᱫᱚ ᱜᱚᱲᱚ ᱪᱮᱫᱠᱟ, ᱟᱹᱞᱤᱧ ᱛᱚ ᱚᱞ ᱯᱟᱲᱦᱟᱣ ᱠᱚᱫᱚ ᱩᱱᱟᱹᱜ ᱵᱟᱹᱞᱤᱧ ᱵᱩᱡᱟ ᱟᱨᱠᱤ᱾ ᱟᱫᱚ ᱟᱭᱟᱜ ᱤᱪᱪᱷᱟᱹ ᱛᱮ ᱯᱨᱚᱛᱷᱚᱢ ᱫᱚᱞᱤᱧ ᱱᱚᱰᱮ ᱠᱷᱚᱱᱮ ᱩᱰᱩᱝ ᱮᱱᱟ, ᱡᱚᱠᱷᱚᱱ ᱯᱟᱵᱽᱞᱤᱠ ᱥᱠᱩᱞ ᱠᱷᱚᱱ ᱪᱟᱞᱟᱣ ᱮᱱᱟ ᱜᱳᱣᱟᱞᱛᱳᱲ᱾ ᱟᱫᱚ ᱜᱳᱣᱟᱞᱛᱳᱲ ᱨᱮ ᱛᱟᱦᱮᱸ ᱠᱟᱱᱟ ᱡᱟᱹᱱᱤᱡ 7 ᱫᱷᱟᱹᱨᱤᱡ᱾ ᱛᱟᱨᱯᱚᱨᱮ ᱵᱟᱹᱵᱩ ᱦᱚᱸ ᱱᱚᱰᱮ ᱞᱤᱧ ᱵᱷᱚᱨᱛᱤ ᱞᱮᱫᱮᱭᱟ ᱥᱟᱞᱵᱚᱱᱤ, ᱢᱟᱱᱮ ᱵᱟᱝᱞᱟ ᱢᱤᱰᱤᱭᱟᱢ ᱛᱮᱜᱮ᱾ ᱟᱫᱚ ᱵᱟᱹᱵᱩ ᱞᱤᱧ ᱢᱮᱛᱟ ᱫᱮᱭᱟ ᱡᱮ ᱚᱞᱪᱤᱠᱤ ᱢᱤᱰᱤᱭᱟᱢ ᱛᱮᱢ ᱯᱟᱲᱦᱟᱜ ᱠᱷᱟᱱ ᱫᱚ ᱴᱷᱤᱠ ᱜᱮᱭᱟ᱾ ᱟᱫᱚ ᱟᱡ ᱡᱮᱴᱟ ᱢᱤᱫᱴᱮᱱ ᱢᱟᱥᱴᱟᱨ ᱜᱮ ᱠᱟᱱᱟᱭ ᱥᱤᱛᱟᱱᱟᱛᱷᱯᱩᱨ ᱨᱤᱱᱤᱡ᱾ ᱟᱫᱚ ᱩᱱᱤ ᱞᱤᱧ ᱠᱩᱞᱤ ᱠᱮᱫᱮ ᱠᱷᱟᱱ ᱞᱟᱹᱭ ᱫᱟᱭ ᱵᱷᱚᱨᱛᱤᱭᱮᱫ ᱠᱚᱣᱟ ᱠᱚ᱾ ᱛᱟᱨᱯᱚᱨᱮ ᱟᱫᱚ ᱠᱷᱚᱵᱚᱨ ᱦᱟᱛᱟᱣ ᱠᱮᱫ ᱠᱷᱟᱱ ᱞᱤᱧ, ᱟᱫᱚᱞᱤᱧ ᱵᱷᱚᱨᱛᱤ ᱠᱮᱫᱮᱭᱟ, ᱵᱷᱚᱨᱛᱤᱭᱮᱱᱟᱭ᱾ ᱩᱱᱤ ᱜᱤᱫᱽᱨᱟᱹ ᱞᱟᱹᱭ ᱫᱟᱭ ᱵᱷᱚᱨᱛᱤᱜ ᱟᱹᱧ᱾ ᱟᱨ ᱢᱟᱹᱭ ᱫᱚ ᱚᱱᱟ ᱠᱩᱠᱢᱩ ᱫᱚ ᱵᱟᱝ ᱛᱟᱦᱮᱸ ᱠᱟᱱ ᱛᱟᱭᱟ ᱡᱮ ᱥᱟᱱᱛᱟᱲᱤ ᱛᱮᱧ ᱵᱷᱚᱨᱛᱤᱜᱼᱟ ᱢᱮᱱᱛᱮ, ᱥᱮ ᱟᱹᱞᱤᱧᱟᱜ ᱦᱚᱸ ᱵᱟᱝ ᱛᱟᱦᱮᱸ ᱠᱟᱱᱟ᱾ ᱟᱫᱚ ᱢᱚᱱᱮᱭᱟᱞᱤᱧ ᱜᱤᱫᱽᱨᱟᱹ ᱠᱷᱚᱱ ᱫᱚ ᱫᱚᱢᱮ ᱵᱚᱠᱟ ᱜᱮ ᱛᱟᱦᱮᱸ ᱠᱟᱱᱟ ᱩᱱᱤ ᱫᱚ, ᱯᱟᱲᱦᱟᱣ ᱠᱷᱟᱱ ᱜᱮ ᱟᱨᱠᱤ ᱵᱟᱭ ᱪᱟᱞᱟᱣ ᱜᱚᱜ ᱜᱮᱭᱟ᱾ ᱟᱫᱚ ᱛᱟᱦᱚᱞᱮ ᱤᱭᱟᱹ ᱠᱮᱫᱟᱞᱤᱧ, ᱱᱩᱭ ᱢᱟᱹᱭ ᱟᱡ ᱜᱮ ᱪᱮᱫ ᱪᱚ ᱦᱚᱴᱟᱛ ᱵᱩᱫᱽᱫᱷᱤ ᱜᱚᱫ ᱠᱮᱫᱟᱭ, ᱞᱟᱹᱭᱫᱟᱭ, "ᱤᱧ ᱫᱚ ᱪᱤᱠᱤ ᱛᱤᱧ ᱯᱟᱲᱦᱟᱜᱼᱟ, ᱤᱧ ᱫᱚ ᱪᱟᱞᱟᱜ ᱜᱤᱭᱟᱹᱧ ᱥᱤᱛᱟᱱᱟᱛᱷᱯᱩᱨ᱾" ᱟᱫᱚ ᱟᱹᱞᱤᱧ ᱫᱚᱢᱮᱞᱤᱧ ᱢᱮᱛᱟᱭ ᱠᱟᱱᱟᱞᱤᱧ ᱡᱮ, "ᱵᱟᱝ, ᱟᱢ ᱫᱚ ᱪᱤᱠᱤ ᱛᱮᱫᱚ ᱟᱞᱚᱢ ᱯᱟᱲᱦᱟᱜᱼᱟ, ᱚᱦᱚ ᱠᱮᱭᱟᱢ, ᱫᱚᱢᱮ ᱡᱚᱴᱤᱞ ᱜᱮᱭᱟ ᱚᱱᱠᱟ᱾ ᱞᱟᱹᱭᱫᱟᱭ, "ᱵᱟᱝ, ᱤᱧ ᱫᱚ ᱫᱟᱲᱮᱭᱟᱜ ᱟᱹᱧ, ᱤᱧ ᱫᱚ ᱪᱮᱥᱴᱟᱭᱟᱹᱧ᱾" ᱛᱟᱨᱯᱚᱨᱮ ᱟᱭᱟᱜ ᱠᱩᱥᱤᱛᱮ ᱦᱮᱡ ᱮᱱᱟᱭ, ᱦᱮᱡ ᱮᱱ ᱠᱷᱟᱱ ᱵᱷᱚᱨᱛᱤ ᱠᱮᱫᱮᱭᱟᱞᱤᱧ ᱱᱚᱰᱮ᱾ ᱟᱫᱚ ᱱᱚᱰᱮ ᱦᱚᱸᱜᱼᱚᱭ ᱥᱤᱛᱟᱱᱟᱛᱷᱯᱩᱨ ᱜᱮ ᱢᱟᱫᱽᱫᱷᱚᱢᱤᱠ ᱮᱢ ᱠᱟᱫᱟᱭ᱾ ᱟᱫᱚ ᱵᱷᱟᱜᱮ ᱜᱮ ᱨᱮᱡᱟᱞᱴ ᱠᱟᱫᱟᱭ, ᱟᱸᱡᱚᱢ ᱫᱟᱞᱤᱧ᱾ ᱠᱤᱱᱛᱩ ᱟᱹᱞᱤᱧ ᱫᱚ ᱥᱩᱫᱷᱩ ᱜᱤᱫᱽᱨᱟᱹ ᱨᱮ ᱜᱚᱲᱚ ᱞᱤᱧ ᱮᱢ ᱠᱮᱭᱟ, ᱪᱮᱫ ᱟᱡ ᱵᱟᱵᱟ ᱫᱚ ᱟᱹᱞᱤᱧᱮ ᱢᱮᱛᱟᱞᱤᱧᱟᱭ, ᱟᱹᱞᱤᱧ ᱫᱚ ᱩᱱᱠᱤᱱ ᱯᱟᱲᱦᱟᱣ ᱫᱩᱲᱩᱵ ᱨᱮᱱᱟᱜ ᱫᱟᱭᱤᱛᱛᱚ ᱞᱤᱧ ᱦᱟᱛᱟᱣᱟ ᱟᱨᱠᱤ᱾ ᱟᱫᱚ ᱚᱱᱟ ᱡᱩᱫᱤ ᱮᱜᱮᱨ ᱞᱤᱧᱟ ᱡᱟᱦᱟᱸ ᱠᱷᱚᱱᱮ ᱦᱤᱡᱩᱜᱼᱟ ᱜᱤᱫᱽᱨᱟᱹ, ᱢᱟᱱᱮ ᱟᱭᱳ ᱦᱚᱲ ᱠᱚᱫᱚ ᱜᱤᱫᱽᱨᱟᱹ ᱠᱚᱜᱮ ᱠᱚ ᱦᱟᱨᱟ ᱵᱩᱨᱩ ᱠᱚᱣᱟ᱾ ᱟᱫᱚ ᱤᱧᱤᱧ ᱞᱟᱹᱭᱟ ᱡᱮ ᱤᱧ ᱢᱟ ᱚᱞᱚᱜ ᱯᱟᱲᱦᱟᱣ ᱫᱚ ᱵᱟᱹᱧ ᱵᱟᱲᱟᱭ ᱫᱚ, ᱟᱨ ᱪᱤᱠᱟᱹ ᱞᱮᱠᱟᱛᱮ ᱩᱱᱠᱤᱱ ᱠᱤᱱ ᱯᱟᱲᱦᱟᱜ ᱠᱟᱱᱟ ᱥᱮ ᱵᱟᱝ? ᱟᱫᱚ ᱞᱟᱹᱭᱟ, "ᱛᱚᱵᱩ ᱟᱢ ᱫᱩᱲᱩᱵ ᱠᱤᱱ ᱢᱮ᱾" ᱚᱱᱟ ᱞᱟᱹᱭ ᱟᱹᱞᱤᱧ ᱠᱟᱹᱴᱤᱡ ᱞᱤᱧ ᱠᱟᱹᱭᱡᱟᱹ ᱠᱷᱟᱹᱯᱟᱹᱨᱤᱜ ᱜᱮᱭᱟ ᱢᱟᱡᱷᱮ ᱢᱟᱡᱷᱮ ᱚᱱᱟ ᱜᱤᱫᱽᱨᱟᱹ ᱠᱷᱟᱹᱛᱤᱨ᱾ ᱟᱫᱚ ᱪᱤᱠᱟᱹᱭᱟᱞᱤᱧ, ᱩᱱᱤ ᱛᱚ ᱫᱚᱢᱮ ᱮᱜᱮᱨ ᱞᱤᱧᱟᱭ᱾ ᱛᱟᱨᱯᱚᱨᱮ ᱟᱹᱞᱤᱧ ᱫᱚ ᱪᱟᱞᱟᱜ ᱛᱮᱞᱤᱧ, ᱜᱤᱫᱽᱨᱟᱹ ᱞᱤᱧ, "ᱯᱟᱲᱦᱟᱜ ᱠᱟᱱᱟ ᱵᱤᱱ?" "ᱦᱮᱸ, ᱯᱟᱲᱦᱟᱜ ᱠᱟᱱᱟᱞᱤᱧ᱾" ᱟᱪᱪᱷᱟ, ᱪᱮᱫ? ᱠᱟᱹᱭᱡᱟᱹ ᱠᱷᱟᱹᱯᱟᱹᱨᱤ ᱫᱚ ᱟᱵᱤᱱᱟᱜ ᱡᱟᱦᱟᱸ ᱫᱤᱥ ᱦᱩᱫᱤᱥ ᱛᱟᱦᱮᱸ ᱞᱮᱱᱟ, ᱚᱱᱟ ᱫᱤᱥ ᱦᱩᱫᱤᱥ ᱟᱹᱵᱤᱱ ᱵᱤᱱ ᱥᱮᱴᱮᱨ ᱟᱠᱟᱫᱟ ᱥᱮ ᱵᱟᱝ ᱛᱮᱦᱮᱧ? ᱦᱮᱸ, ᱥᱮᱴᱮᱨ ᱟᱠᱟᱫ ᱞᱤᱧ᱾ ᱥᱮᱴᱮᱨ ᱟᱠᱟᱫᱟ ᱵᱤᱱ? ᱦᱮᱸ᱾ ᱟᱫᱚ ᱚᱱᱠᱟ ᱞᱮᱠᱟᱛᱮ ᱪᱟᱞᱟᱜ ᱟᱹᱞᱤᱧ, ᱟᱹᱞᱤᱧ ᱫᱚ ᱠᱷᱟᱛᱟ ᱠᱚᱞᱤᱧ ᱧᱮᱞᱟ, ᱯᱟᱲᱦᱟᱣ ᱛᱚ ᱵᱟᱹᱞᱤᱧ ᱵᱟᱲᱟᱭᱟ, ᱡᱮ ᱠᱷᱟᱛᱟ ᱪᱮᱫ ᱞᱮᱠᱟ ᱞᱤᱧ ᱧᱮᱞᱟ, ᱡᱮ ᱦᱟᱯᱮ ᱥᱟᱹᱨᱤ ᱠᱤᱱ ᱯᱟᱲᱦᱟᱜ ᱠᱟᱱᱟ ᱥᱮ ᱮᱲᱮ ᱠᱤᱱ ᱯᱟᱲᱦᱟᱜ ᱠᱟᱱᱟ᱾ ᱟᱫᱚ ᱦᱟᱱᱮ ᱨᱟᱭᱤᱴ ᱪᱤᱱᱦᱟᱹ ᱠᱚᱞᱤᱧ ᱧᱮᱞᱟ, ᱚᱠᱟ ᱠᱚᱨᱮ ᱯᱚᱲᱟ ᱦᱩᱭ ᱠᱟᱱ ᱛᱟᱠᱚᱣᱟ᱾ ᱟᱪᱪᱷᱟ᱾ ᱚᱱᱟ ᱠᱚᱞᱤᱧ ᱧᱮᱞ ᱛᱟᱠᱚᱣᱟ ᱥᱩᱫᱷᱩ, ᱡᱮ ᱥᱟᱹᱨᱤ ᱠᱤᱱ ᱯᱟᱲᱦᱟᱜ ᱠᱟᱱᱟ᱾ ᱩᱱᱤ ᱞᱟᱹᱭᱟ, "ᱪᱤᱠᱟᱹᱛᱮᱢ ᱵᱩᱡᱽ ᱫᱟ?" ᱤᱧ ᱞᱟᱹᱭᱫᱟᱹᱧ, "ᱦᱮᱸ, ᱱᱤᱱᱟᱹᱜ ᱴᱟ ᱫᱚ ᱫᱟᱜᱽ ᱠᱤᱱ ᱮᱢ ᱠᱟᱣᱫᱟ᱾" ᱚᱱᱟ ᱦᱮᱸ, ᱱᱤᱭᱟᱹ ᱵᱟᱲᱟᱭᱚᱜ ᱠᱟᱱᱟ ᱡᱮ ᱢᱤᱫ ᱦᱚᱲ ᱟᱭᱳ ᱦᱚᱲ ᱡᱩᱫᱤ ᱚᱞᱚᱜ ᱯᱟᱲᱦᱟᱜ ᱵᱟᱝ ᱵᱟᱲᱟᱭ ᱠᱟᱛᱮ ᱦᱚᱸ, ᱜᱤᱫᱽᱨᱟᱹ ᱡᱩᱫᱤ ᱩᱱᱠᱩᱭ ᱜᱟᱭᱤᱰ ᱠᱚᱣᱟᱭ, ᱛᱟᱦᱚᱞᱮ ᱜᱟᱭᱤᱰ ᱫᱟᱲᱮ ᱠᱚᱣᱟᱭ᱾ ᱦᱮᱸ, ᱦᱮᱸ, ᱜᱟᱭᱤᱰ ᱫᱟᱲᱮᱭᱟᱠᱚᱣᱟ᱾ ᱟᱫᱚ ᱟᱹᱞᱤᱧ ᱫᱚ ᱚᱱᱠᱟ ᱵᱳᱭ ᱞᱤᱧ ᱧᱮᱞ ᱛᱟᱠᱚᱣᱟ, ᱢᱟᱹᱭᱟᱜ ᱦᱚᱸᱞᱤᱧ ᱧᱮᱞ ᱠᱟᱜᱼᱟ, ᱵᱟᱹᱵᱩᱣᱟᱜ ᱦᱚᱸ᱾ ᱟᱨ ᱱᱩᱭ ᱥᱮ ᱥᱩᱫᱷᱩ ᱮᱜᱮᱨ ᱞᱤᱧᱟ, ᱜᱤᱫᱽᱨᱟᱹ ᱵᱟᱹᱠᱤᱱ ᱯᱟᱲᱦᱟᱜ ᱠᱟᱱᱟ᱾ ᱟᱫᱚ ᱢᱟᱹᱭ ᱦᱚᱸᱞᱤᱧ ᱠᱟᱹᱴᱤᱡ ᱢᱟᱡᱷᱮ ᱢᱟᱡᱷᱮ ᱫᱚᱞᱤᱧ ᱢᱮᱛᱟᱭᱟ, "ᱵᱟᱢ ᱯᱟᱲᱦᱟᱜ ᱠᱟᱱᱟ?" ᱞᱟᱹᱭᱟ, "ᱯᱟᱲᱦᱟᱜ ᱠᱟᱹᱱᱟᱹᱧ, ᱟᱢ ᱫᱚ ᱟᱞᱚᱢ ᱜᱳᱞᱟ᱾" ᱞᱟᱹᱭᱟ, "ᱵᱟᱵᱟ, ᱢᱟ ᱜᱮ ᱟᱜᱮ ᱯᱟᱲᱦᱟᱣ ᱮᱢ", ᱚᱱᱠᱟ ᱢᱮᱛᱟᱞᱤᱧᱟ ᱟᱵᱟᱨ᱾ ᱞᱟᱹᱭᱟ, "ᱩᱞᱴᱟᱹ ᱯᱟᱞᱴᱟ ᱵᱚᱠᱟᱜ ᱠᱟᱱᱟ᱾" ᱞᱟᱹᱭᱟ, "ᱴᱷᱤᱠ ᱜᱮᱭᱟ᱾" ᱟᱪᱪᱷᱟ, ᱟᱹᱰᱤ ᱦᱚᱲ ᱨᱮᱱ ᱜᱤᱫᱽᱨᱟᱹ ᱠᱚᱫᱚ ᱩᱱᱠᱩ ᱫᱚ ᱵᱟᱝᱞᱟ ᱛᱮ, ᱤᱝᱞᱤᱥ ᱛᱮᱠᱚ ᱯᱟᱲᱦᱟᱜ ᱠᱟᱱᱟ, ᱟᱨ ᱟᱹᱵᱤᱱ ᱨᱮᱱ ᱜᱤᱫᱽᱨᱟᱹ ᱥᱟᱱᱛᱟᱲᱤ ᱛᱮ ᱯᱟᱲᱦᱟᱜ ᱠᱟᱱᱟᱭ᱾ ᱱᱚᱰᱮ ᱠᱟᱹᱴᱤᱡ ᱟᱹᱵᱤᱱᱟᱜ ᱢᱚᱱᱮ ᱡᱟᱦᱟᱸ ᱨᱮ ᱠᱟᱹᱴᱤᱡ ᱵᱟᱝ, ᱯᱟᱪᱮ ᱟᱹᱞᱤᱧᱤᱡ ᱜᱤᱫᱽᱨᱟᱹ ᱵᱟᱭ ᱢᱟᱱ, ᱱᱚᱝᱠᱟ ᱟᱹᱵᱤᱱᱟᱜ ᱢᱚᱱᱮ ᱵᱟᱝ ᱦᱩᱭ ᱟᱠᱟᱱ ᱛᱟᱹᱵᱤᱱᱟ? ᱢᱟᱱᱮ ᱚᱱᱠᱟ ᱦᱩᱭ ᱠᱟᱱᱟ᱾ ᱟᱫᱚ ᱦᱚᱸᱜᱼᱚᱭ ᱛᱚ ᱯᱟᱲᱦᱟᱣ ᱪᱟᱜ ᱠᱟᱱᱟᱭ ᱵᱷᱟᱜᱮ ᱜᱮ, ᱴᱷᱤᱠ ᱴᱷᱟᱠ ᱟᱨᱠᱤ᱾ ᱢᱚᱱᱮ ᱫᱚ ᱪᱮᱫ, ᱞᱟᱹᱭ ᱫᱟᱞᱤᱧ ᱡᱟᱹᱱᱤᱡ ᱫᱟᱲᱮᱭᱟᱜ ᱜᱮᱭᱟᱭ᱾ ᱟᱹᱞᱤᱧ ᱫᱚ ᱥᱚᱵ ᱥᱚᱢᱚᱭ ᱟᱨᱠᱤ ᱡᱷᱚᱛᱚ ᱦᱚᱲ ᱴᱷᱮᱱ ᱜᱚᱲᱚ ᱞᱤᱧ ᱦᱟᱛᱟᱣᱟ᱾ ᱧᱮᱞ ᱱᱚᱜᱼᱚᱭ ᱭᱩ ᱵᱟᱵᱟ ᱛᱟᱠᱚ ᱢᱮᱱᱟᱜ ᱠᱚᱣᱟ, ᱫᱟᱫᱟ ᱛᱟᱠᱚ ᱡᱷᱚᱛᱚ ᱢᱮᱱᱟᱜ ᱠᱚᱣᱟ, ᱥᱤᱠᱠᱷᱤᱛᱚ ᱠᱟᱱᱟ ᱠᱚ ᱥᱮ᱾ ᱟᱫᱚ ᱚᱱᱟ ᱞᱮᱠᱟᱛᱮ ᱜᱚᱲᱚ ᱫᱚᱞᱤᱧ ᱦᱟᱛᱟᱣᱟ ᱡᱮ ᱩᱱᱠᱩᱣᱟᱜ ᱟᱥᱤᱨᱵᱟᱫᱽ ᱛᱮ ᱡᱟᱦᱟᱸ ᱜᱮ ᱦᱩᱭᱩᱜ ᱢᱟ᱾ ᱛᱟᱦᱚᱞᱮ ᱟᱭᱳ ᱵᱟᱵᱟ ᱚᱲᱟᱜ ᱫᱚ ᱚᱠᱟᱨᱮ ᱠᱟᱱᱟ? ᱟᱹᱞᱤᱧ ᱫᱚ ᱦᱚᱸᱜᱼᱚᱭ ᱱᱚᱰᱮ ᱡᱟᱛᱛᱟ ᱵᱤᱥᱱᱩᱯᱩᱨ, ᱥᱟᱲᱢᱟᱨᱟ᱾ ᱟᱪᱪᱷᱟ, ᱛᱟᱦᱚᱞᱮ ᱟᱹᱵᱤᱱᱤᱡ ᱢᱟᱹᱭ ᱪᱤᱞᱤ ᱵᱤᱱ ᱛᱮᱭᱟᱨᱮᱭᱟ ᱦᱟᱯᱮᱱ ᱫᱤᱱ ᱨᱮ? ᱟᱫᱚ ᱦᱟᱯᱮ, ᱟᱹᱞᱤᱧ ᱫᱚ ᱚᱱᱟ ᱠᱩᱠᱢᱩ ᱫᱚ ᱪᱮᱫ, ᱢᱟᱱᱮ ᱟᱡ ᱪᱮᱫ ᱮ ᱤᱪᱪᱷᱟᱹᱭᱟ ᱠᱩᱲᱤ ᱜᱤᱫᱽᱨᱟᱹ, ᱟᱫᱚ ᱚᱱᱟ ᱞᱟᱹᱭ ᱦᱚᱪᱚᱭᱟ, ᱛᱟᱨᱯᱚᱨᱮ ᱚᱱᱠᱟ ᱜᱮ ᱡᱟᱦᱟᱸ ᱞᱮᱠᱟ ᱛᱮᱜᱮᱞᱤᱧ ᱯᱟᱲᱦᱟᱣᱮᱭᱟ ᱟᱨᱠᱤ᱾ ᱢᱟᱱᱮ ᱪᱮᱫ ᱮ ᱛᱮᱭᱟᱨ ᱵᱮᱱᱟᱜ ᱟᱭ, ᱚᱱᱟᱜᱮ ᱟᱫᱚ᱾ ᱛᱤᱱ ᱫᱷᱟᱹᱵᱤᱡ ᱮ ᱯᱟᱲᱦᱟᱜ, ᱩᱱ ᱫᱷᱟᱹᱵᱤᱡ ᱜᱮ ᱯᱟᱲᱦᱟᱣ ᱵᱤᱱ ᱢᱚᱱᱮ ᱩᱨᱤᱡ ᱠᱟᱫᱟ ᱵᱤᱱ? ᱦᱮᱸ, ᱚᱱᱟ ᱫᱚ ᱵᱟᱱᱟᱨ ᱜᱤᱫᱽᱨᱟᱹ ᱞᱟᱹᱜᱤᱫ ᱜᱮᱞᱤᱧ ᱢᱚᱱᱮ ᱠᱟᱫᱟ ᱚᱱᱠᱟ᱾ ᱟᱨ ᱛᱟᱦᱚᱞᱮ ᱡᱟᱦᱟᱸᱭ ᱠᱚ ᱟᱨᱦᱚᱸ ᱮᱴᱟᱜ ᱠᱚᱨᱮᱱ ᱜᱤᱫᱽᱨᱟᱹ ᱠᱚ ᱵᱷᱟᱹᱜᱤ ᱠᱚ ᱚᱨᱡᱚ ᱠᱚ ᱧᱟᱢ ᱢᱟ ᱱᱚᱝᱠᱟᱱᱟᱜ ᱵᱤᱱᱤᱰ ᱨᱮ, ᱩᱱᱠᱩ ᱤᱫᱤ ᱠᱟᱛᱮ ᱪᱮᱫ ᱮᱢ ᱞᱟᱹᱭ ᱛᱟᱵᱚᱱᱟ? ᱦᱮᱸ, ᱚᱱᱠᱟ ᱢᱚᱱᱮ ᱦᱚᱸ ᱢᱮᱱᱟᱜᱼᱟ ᱡᱮ ᱡᱷᱚᱛᱚ ᱜᱤᱫᱽᱨᱟᱹ ᱜᱮ ᱱᱚᱝᱠᱟ ᱚᱞ ᱯᱟᱲᱦᱟᱣ ᱠᱚ ᱴᱷᱟᱹᱣᱠᱟᱹ ᱢᱟ, ᱟᱵᱚᱣᱟᱜ ᱡᱟᱹᱛᱤ ᱫᱷᱚᱨᱚᱢ, ᱞᱟᱭᱼᱞᱟᱠᱪᱟᱨ, ᱫᱷᱚᱨᱚᱢ ᱠᱚᱨᱚᱢ, ᱪᱟᱹᱠᱨᱤ ᱵᱟᱹᱠᱨᱤ ᱨᱮᱱᱟᱜ ᱫᱚ ᱯᱚᱨᱮᱨ ᱠᱟᱛᱷᱟ ᱠᱟᱱᱟ, ᱚᱱᱟ ᱠᱚᱠᱚ ᱵᱟᱧᱪᱟᱣ ᱫᱚᱦᱚᱭ ᱛᱟᱵᱚᱱ ᱢᱟ᱾ ᱱᱚᱜᱼᱚᱭ ᱡᱮ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ ᱟᱵᱚᱣᱟᱜ ᱥᱚᱢᱟᱡᱽ ᱞᱮᱠᱟᱛᱮ, ᱥᱚᱢᱟᱡᱽ ᱵᱟᱧᱪᱟᱣ ᱞᱮᱠᱟᱛᱮ ᱱᱤᱛᱚᱜ ᱵᱚᱱ ᱫᱷᱟᱹᱨᱛᱤ ᱨᱮᱵᱚᱱ ᱫᱟᱬᱟ ᱫᱟᱲᱮᱭᱟᱜ ᱠᱟᱱᱟ, ᱚᱱᱟ ᱞᱮᱠᱟᱛᱮ ᱟᱹᱞᱤᱧ ᱢᱚᱱᱮ ᱞᱮᱫᱟ ᱡᱷᱚᱛᱚ ᱦᱚᱲ ᱨᱮᱱ ᱜᱤᱫᱽᱨᱟᱹ ᱜᱮ, ᱟᱹᱞᱤᱧ ᱫᱚ ᱡᱟᱦᱟᱸᱭ ᱜᱤᱫᱽᱨᱟᱹ ᱠᱚ ᱱᱚᱰᱮ ᱫᱚᱢᱮ ᱠᱚ ᱦᱤᱡᱩᱜ ᱜᱮᱭᱟ, ᱵᱷᱟᱜᱮ ᱜᱮᱞᱤᱧ ᱨᱚᱲ ᱟᱠᱚᱣᱟ, ᱯᱟᱲᱦᱟᱣ ᱦᱚᱸᱞᱤᱧ ᱢᱮᱛᱟ ᱠᱚᱣᱟ ᱡᱮ ᱪᱟᱞᱟᱜ ᱯᱮ, ᱯᱟᱲᱦᱟᱜ ᱯᱮ, ᱵᱷᱟᱜᱮ ᱧᱚᱜ ᱫᱩᱲᱩᱵ ᱯᱮ᱾ ᱚᱠᱚᱭ ᱠᱚᱨᱮᱱ ᱟᱭᱳ ᱵᱟᱵᱟ ᱠᱚ ᱱᱮᱥᱟ ᱯᱟᱹᱱᱤ ᱠᱚ ᱧᱩᱭ ᱜᱮᱭᱟ, ᱜᱤᱫᱽᱨᱟᱹ ᱠᱚ ᱟᱹᱰᱤ ᱢᱤᱥᱛᱨᱤ ᱠᱟᱹᱢᱤ ᱠᱚᱠᱚ ᱫᱟᱹᱲᱟ, ᱟᱹᱰᱤ ᱦᱚᱲ ᱢᱮᱛᱟ ᱠᱚᱣᱟᱞᱤᱧ, ᱜᱤᱫᱽᱨᱟᱹ ᱟᱜᱮ ᱯᱟᱲᱦᱟᱣ ᱠᱚᱯᱮ ᱥᱮ, ᱡᱟᱦᱟᱸ ᱩᱰᱟᱹᱝ ᱜᱮ ᱡᱚᱢ ᱯᱮ᱾ ᱱᱚᱜᱼᱚᱭ ᱥᱤᱫᱩ ᱠᱟᱹᱱᱦᱩ ᱦᱩᱞ ᱨᱮᱱᱟᱜ ᱠᱟᱛᱷᱟᱢ ᱞᱟᱹᱭ ᱠᱮᱜᱼᱟ, ᱟᱹᱰᱤ ᱜᱚᱱᱚᱝᱟᱜ ᱠᱟᱛᱷᱟᱢ ᱞᱟᱹᱭ ᱠᱮᱜᱼᱟ, ᱫᱷᱚᱨᱚᱢ ᱨᱮᱱᱟᱜ ᱠᱟᱛᱷᱟᱢ ᱞᱟᱹᱭ ᱠᱮᱜᱼᱟ, ᱛᱟᱦᱚᱞᱮ ᱟᱵᱚᱣᱟᱜ ᱫᱷᱚᱨᱚᱢ ᱫᱚ ᱪᱮᱫ ᱠᱟᱱᱟ? ᱫᱷᱚᱨᱚᱢ, ᱟᱵᱚᱣᱟᱜ ᱫᱷᱚᱨᱚᱢ ᱫᱚ, ᱞᱟᱭᱼᱞᱟᱠᱪᱟᱨ ᱫᱷᱚᱨᱚᱢ ᱫᱚ ᱪᱮᱫ? ᱦᱚᱸᱜᱼᱚᱭ ᱡᱮ, ᱦᱮᱸ, ᱥᱟᱹᱨᱤ ᱫᱷᱚᱨᱚᱢ ᱜᱮᱠᱚ ᱞᱟᱹᱭ ᱫᱟ ᱛᱚ᱾ ᱢᱟᱱᱮ ᱟᱫᱚ ᱫᱷᱚᱨᱚᱢ ᱞᱤᱭᱮ ᱫᱚᱵᱚᱱ ᱨᱮᱯᱮᱡ ᱠᱟᱱᱟ, ᱟᱫᱚ ᱚᱠᱟᱴᱷᱮᱡ ᱫᱚ ᱴᱷᱤᱠ ᱫᱷᱚᱨᱚᱢᱚᱜ ᱠᱟᱱᱟ ᱱᱟᱜ ᱠᱷᱟᱱ, ᱥᱟᱨᱱᱟ ᱫᱷᱚᱨᱚᱢ ᱦᱚᱸᱠᱚ ᱞᱟᱹᱭ ᱫᱟ, ᱥᱟᱹᱨᱤ ᱫᱷᱚᱨᱚᱢ ᱦᱚᱸ᱾ ᱟᱫᱚ ᱚᱱᱟᱜᱤᱧ ᱞᱟᱹᱭ ᱫᱟ, ᱥᱟᱹᱨᱤ ᱫᱷᱚᱨᱚᱢ ᱵᱚᱱ ᱢᱟᱱᱟᱣᱟ ᱥᱮ ᱦᱚᱲ ᱫᱚ᱾ ᱛᱮᱦᱮᱧ ᱡᱮ ᱢᱟᱹᱭᱟᱜ ᱱᱚᱝᱠᱟ ᱚᱨᱡᱚ ᱧᱟᱢ ᱠᱟᱛᱮ ᱟᱢ ᱪᱮᱫ ᱞᱮᱠᱟᱢ ᱵᱩᱡᱽ ᱠᱮᱫᱟ? ᱟᱫᱚ ᱟᱹᱰᱤ ᱱᱟᱯᱟᱭ ᱜᱮ ᱵᱩᱡᱷᱟᱹᱜ ᱠᱟᱱᱟ ᱟᱨᱠᱤ᱾ ᱟᱨᱦᱚᱸ ᱞᱤᱧ ᱢᱚᱱᱮᱭᱮᱫᱟ ᱡᱚᱛᱚ ᱢᱟᱱᱮ ᱡᱟᱛᱮ ᱠᱩᱲᱤ ᱜᱤᱫᱽᱨᱟᱹ ᱱᱚᱝᱠᱟ, ᱠᱚᱲᱟ ᱜᱤᱫᱽᱨᱟᱹ ᱟᱨᱦᱚᱸ ᱱᱚᱝᱠᱟ ᱜᱮᱠᱚ ᱦᱚᱲᱚᱜ ᱢᱟ ᱟᱨᱠᱤ, ᱡᱟᱦᱟᱸ ᱞᱮᱠᱟᱛᱮ ᱱᱚᱝᱠᱟ ᱠᱚ ᱨᱟᱠᱟᱵ ᱢᱟ᱾ ᱟᱢ ᱫᱚ ᱥᱟᱨᱦᱟᱣ, ᱛᱮᱦᱮᱧ ᱫᱚ ᱱᱤᱱᱟᱹᱜ ᱜᱮ᱾ ᱡᱟᱦᱟᱸᱭ ᱢᱟᱹᱭ ᱜᱤᱫᱽᱨᱟᱹ ᱱᱚᱜᱼᱚᱭ ᱡᱮ ᱥᱤᱛᱟᱱᱟᱛᱷᱯᱩᱨ ᱦᱟᱭ ᱥᱠᱩᱞ ᱨᱮ ᱵᱷᱟᱹᱜᱤ ᱚᱨᱡᱚᱭ ᱧᱟᱢ ᱠᱮᱫᱟ, ᱢᱟᱱᱮ ᱟᱹᱰᱤ ᱩᱛᱟᱹᱨ ᱱᱟᱢᱵᱟᱨ ᱮ ᱧᱟᱢ ᱠᱟᱫᱟ ᱢᱟᱫᱽᱫᱷᱚᱢᱤᱠ ᱵᱤᱱᱤᱰ ᱨᱮ, ᱩᱱᱤ ᱟᱡ ᱵᱟᱵᱟ ᱱᱤᱛᱚᱜ ᱵᱚᱱ ᱧᱟᱢ ᱠᱟᱫᱮᱭᱟ, ᱩᱱᱤ ᱵᱚᱱ ᱠᱩᱞᱤᱭᱮᱭᱟ᱾ ᱜᱚᱢᱠᱮ, ᱟᱢᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱵᱤᱯᱞᱚᱵ ᱥᱚᱨᱮᱱ᱾ ᱦᱮᱸ᱾ ᱟᱨ ᱪᱮᱫ ᱮᱢ ᱪᱤᱠᱟᱹᱭ ᱛᱟᱵᱚᱱᱟ ᱟᱢ ᱫᱚ? ᱟᱹᱞᱤᱧ ᱫᱚ ᱪᱟᱹᱥᱤᱵᱟᱹᱥᱤ ᱦᱚᱲ ᱠᱟᱱᱟᱞᱤᱧ᱾ ᱦᱮᱸ᱾ ᱪᱟᱥ ᱟᱹᱞᱤᱧ᱾ ᱦᱮᱸ᱾ ᱟᱨ ᱴᱩᱠᱴᱟᱠ ᱠᱳᱢᱯᱟᱱᱤ, ᱴᱩᱠᱴᱟᱠ ᱠᱟᱹᱢᱤ ᱠᱚ ᱪᱟᱞᱟᱣ ᱦᱩᱭᱩᱜᱼᱟ ᱵᱟᱭᱨᱮ᱾ ᱟᱨ ᱡᱟᱦᱟᱸ ᱥᱟᱶᱛᱟ ᱜᱟᱶᱛᱟ ᱠᱚᱨᱮ ᱵᱤᱱ ᱠᱟᱹᱢᱤ ᱛᱟᱵᱚᱱᱟ ᱥᱮ ᱪᱮᱫ ᱞᱮᱠᱟ? ᱦᱮᱸ, ᱥᱟᱶᱛᱟ ᱨᱮᱫᱚ ᱞᱤᱧ ᱠᱟᱹᱢᱤ ᱜᱮᱭᱟ᱾ ᱟᱵᱚᱣᱟᱜ ᱡᱟᱦᱟᱸ ᱥᱚᱢᱟᱡᱽ ᱤᱭᱟᱹ ᱨᱮ ᱟᱹᱞᱤᱧ ᱫᱚ ᱱᱚᱣᱟ ᱥᱟᱞᱵᱚᱱᱤ ᱵᱞᱚᱠ 3 ᱱᱚᱢᱵᱚᱨ ᱚᱧᱪᱚᱞ ᱨᱮ ᱯᱤᱲ ᱜᱚᱰᱮᱛ ᱠᱟᱱᱟᱞᱤᱧ᱾ ᱟᱪᱪᱷᱟ᱾ ᱟᱫᱚ ᱚᱱᱟᱛᱮ ᱥᱟᱶᱛᱟ ᱞᱤᱧ ᱠᱩᱥᱤᱭᱟᱜ ᱛᱮ ᱥᱟᱶᱛᱟ ᱥᱚᱢᱟᱡᱽ ᱨᱮ ᱠᱟᱹᱢᱤ ᱨᱮ ᱜᱚᱲᱚ ᱢᱮᱱᱟᱜ ᱞᱤᱧᱟ᱾ ᱟᱪᱪᱷᱟ, ᱟᱹᱵᱤᱱᱤᱡ ᱜᱤᱫᱽᱨᱟᱹ ᱱᱚᱜᱼᱚᱭ ᱥᱟᱱᱛᱟᱲᱤ ᱛᱮ ᱢᱤᱰᱤᱭᱟᱢ ᱛᱮ ᱯᱟᱲᱦᱟᱜ ᱞᱟᱹᱜᱤᱫ ᱢᱚᱱᱮ ᱵᱤᱱ ᱨᱤᱠᱤᱲ ᱩᱲᱤᱡ ᱠᱮᱫᱟ ᱪᱮᱫᱟᱜ? ᱟᱫᱚ ᱨᱤᱠᱤᱲ ᱩᱲᱤᱡ ᱠᱤᱫᱤᱧ ᱱᱚᱣᱟ ᱠᱷᱟᱹᱛᱤᱨ ᱛᱮ, ᱵᱟᱝᱞᱟ ᱢᱤᱰᱤᱭᱟᱢ ᱛᱚ ᱦᱟᱯᱮᱱ ᱫᱤᱱ ᱠᱷᱚᱱ ᱫᱚᱢᱮ ᱜᱮ ᱯᱟᱲᱦᱟᱣ ᱦᱩᱭ ᱠᱟᱱᱟ᱾ ᱟᱵᱚᱣᱟᱜ ᱡᱟᱦᱟᱸ ᱥᱟᱶᱛᱟ ᱥᱮᱪᱮᱫ ᱞᱟᱠᱪᱟᱨ ᱥᱮᱢᱞᱮᱫ ᱞᱟᱦᱟᱛᱮ ᱛᱟᱦᱮᱸ ᱠᱟᱱ ᱛᱟᱵᱚᱱᱟ, ᱚᱱᱟ ᱨᱮᱱᱟᱜ ᱠᱩᱠᱢᱩ ᱟᱹᱞᱤᱧ ᱛᱟᱦᱮᱸ ᱠᱟᱱ ᱛᱟᱹᱞᱤᱧᱟ᱾ ᱟᱪᱪᱷᱟ᱾ ᱟᱫᱚ ᱚᱱᱟ ᱟᱹᱞᱤᱧ ᱯᱟᱲᱦᱟᱣ ᱥᱩᱡᱳᱜᱽ ᱥᱩᱵᱤᱫᱷᱟ ᱫᱚ ᱵᱟᱹᱞᱤᱧ ᱧᱟᱢ ᱟᱠᱟᱫᱟ᱾ ᱟᱨ ᱛᱚᱠᱷᱚᱱ ᱟᱵᱚᱣᱟᱜ ᱚᱞᱪᱤᱠᱤ ᱵᱷᱟᱥᱟ ᱡᱮ ᱢᱮᱱᱟᱜᱼᱟ, ᱚᱱᱠᱟᱱ ᱟᱹᱠᱤᱞ ᱜᱮᱭᱟᱱ ᱦᱚᱸ ᱵᱟᱝ ᱛᱟᱦᱮᱸ ᱠᱟᱱᱟ᱾ ᱟᱪᱪᱷᱟ᱾ ᱟᱫᱚ ᱟᱵᱚᱨᱮᱱ ᱯᱟᱹᱴᱷᱩᱣᱟᱹ ᱠᱚ, ᱯᱟᱨᱜᱟᱱᱟ ᱠᱚ ᱱᱚᱣᱟ ᱨᱮᱠᱚ ᱞᱟᱹᱲᱦᱟᱹᱭ ᱞᱮᱫᱟ, ᱟᱵᱚᱣᱟᱜ ᱚᱥᱴᱚᱢ ᱛᱚᱯᱚᱥᱤᱞᱤ ᱨᱮ ᱥᱮᱪᱮᱫ ᱮᱱᱟ᱾ ᱚᱱᱟ ᱵᱟᱠᱷᱨᱟ ᱛᱮ ᱟᱹᱞᱤᱧ ᱢᱚᱱᱮ ᱩᱨᱤᱡ ᱞᱮᱫ ᱞᱤᱧ, ᱟᱹᱞᱤᱧ ᱨᱮᱱ ᱜᱤᱫᱽᱨᱟᱹ ᱫᱚ ᱡᱩᱫᱤ ᱦᱟᱯᱮᱱ ᱫᱤᱱ ᱨᱮ ᱥᱠᱩᱞ ᱠᱚ ᱦᱩᱭᱩᱜᱼᱟ, ᱚᱞᱪᱤᱠᱤ ᱛᱮᱜᱮᱞᱤᱧ ᱯᱟᱲᱦᱟᱣ ᱠᱚᱣᱟ᱾ ᱱᱚᱜᱼᱚᱭ ᱛᱮᱦᱮᱧ ᱡᱟᱦᱟᱸ ᱞᱮᱠᱟ ᱚᱨᱡᱚᱭ ᱦᱟᱢᱮᱴ ᱟᱠᱟᱫ, ᱱᱚᱣᱟ ᱵᱷᱟᱹᱜᱤ ᱚᱨᱡᱚ ᱠᱚ ᱢᱮᱱ ᱮᱫᱟ᱾ ᱱᱚᱣᱟ ᱠᱷᱚᱱ ᱟᱨ ᱡᱩᱫᱤ ᱵᱷᱟᱹᱜᱤ ᱚᱨᱡᱚ ᱦᱟᱢᱮᱴ ᱞᱟᱹᱜᱤᱫ ᱠᱷᱟᱱ ᱟᱨ ᱪᱮᱫ ᱠᱚ ᱪᱤᱠᱟᱹ ᱨᱮᱱᱟᱜ ᱞᱟᱹᱠᱛᱤ ᱛᱟᱦᱮᱸ ᱞᱮᱱᱟ? ᱟᱨ ᱞᱟᱹᱠᱛᱤ ᱛᱟᱦᱮᱸ ᱠᱟᱱᱟ ᱴᱤᱭᱩᱥᱤᱱᱤ ᱠᱚ ᱮᱢᱚᱜ᱾ ᱦᱮᱸ᱾ ᱟᱨ ᱥᱚᱢᱚᱭ ᱵᱮᱥ ᱟᱹᱞᱤᱧ ᱫᱚ ᱫᱚᱢᱮ ᱜᱮᱞᱤᱧ ᱪᱮᱥᱴᱟ ᱟᱠᱟᱫᱟ᱾ ᱦᱮᱸ᱾ ᱢᱟᱹᱭ ᱵᱟᱹᱵᱩ ᱛᱟᱹᱠᱤᱱ ᱦᱚᱸᱞᱤᱧ ᱵᱩᱡᱷᱟᱹᱣ ᱟᱠᱟᱫ ᱠᱤᱱᱟ ᱡᱮ ᱚᱞᱚᱜ ᱯᱟᱲᱦᱟᱣ ᱫᱚ ᱚᱵᱚᱥᱥᱳᱭ ᱞᱟᱹᱠᱛᱤ ᱢᱮᱱᱟᱜ ᱛᱟᱵᱚᱱᱟ᱾ ᱟᱹᱞᱤᱧ ᱚᱱᱠᱟ ᱛᱮᱞᱤᱧ ᱯᱟᱹᱦᱩᱲ ᱠᱟᱱᱟ, ᱚᱞᱚᱜ ᱯᱟᱲᱦᱟᱣ ᱛᱮ ᱵᱟᱹᱞᱤᱧ ᱤᱭᱟᱹ ᱫᱟᱲᱮ ᱠᱟᱫ ᱛᱮ ᱛᱮᱦᱮᱧ ᱞᱟᱛᱟᱨ ᱜᱟᱛᱟᱠ, ᱢᱟᱱᱮ ᱡᱟᱦᱟᱸ ᱟᱹᱞᱤᱧ ᱯᱤᱲ ᱜᱚᱰᱮᱛ ᱞᱤᱧ ᱠᱟᱹᱢᱤ ᱠᱟᱱᱟ, ᱚᱱᱟ ᱠᱟᱹᱢᱤ ᱵᱟᱹᱞᱤᱧ ᱠᱩᱲᱟᱹᱣ ᱫᱟᱲᱮᱭᱟᱜ ᱠᱟᱱᱟ, ᱥᱮᱪᱮᱫ ᱠᱟᱹᱴᱤᱡ ᱠᱚᱢ ᱧᱚᱜ ᱜᱮᱛᱮ᱾ ᱟᱫᱚ ᱚᱱᱟ ᱞᱟᱹᱭᱛᱮ ᱨᱤᱠᱤᱲ ᱠᱟᱫᱟᱞᱤᱧ ᱟᱹᱞᱤᱧ ᱨᱮᱱ ᱢᱟᱹᱭ ᱵᱟᱹᱵᱩ ᱛᱟᱠᱚ ᱥᱮᱪᱮᱫ ᱥᱮᱫ ᱢᱟᱲᱟᱝᱚᱜ ᱢᱟ, ᱮᱵᱚᱝ ᱞᱟᱭᱼᱞᱟᱠᱪᱟᱨ ᱟᱵᱚᱣᱟᱜ ᱫᱷᱚᱨᱚᱢ ᱠᱚᱨᱚᱢ ᱡᱟᱦᱟᱸ ᱢᱮᱱᱟᱜᱼᱟ, ᱚᱱᱟ ᱴᱷᱤᱠ ᱴᱷᱤᱠ ᱥᱟᱺᱦᱤᱡ ᱠᱚ ᱛᱚᱲᱟᱣ ᱨᱟᱠᱟᱵ ᱫᱟᱲᱮᱭᱟᱜ ᱢᱟ, ᱱᱚᱣᱟ ᱦᱚᱛᱮᱡ ᱛᱮ ᱯᱟᱲᱦᱟᱣ᱾ ᱟᱹᱞᱤᱧ ᱫᱚ ᱡᱮ ᱱᱚᱣᱟ ᱚᱞᱚᱜ ᱯᱟᱲᱦᱟᱣ ᱪᱤᱠᱤᱛᱮ ᱯᱟᱲᱦᱟᱣ ᱠᱟᱛᱮ ᱪᱟᱹᱠᱨᱤ ᱥᱮ ᱵᱟᱹᱠᱨᱤ ᱠᱟᱛᱮ ᱢᱟᱨᱟᱝ ᱥᱮᱫ ᱪᱟᱞᱟᱜ ᱵᱤᱱ, ᱚᱱᱟ ᱪᱤᱱᱛᱟᱹ ᱵᱷᱟᱵᱽᱱᱟ ᱫᱚ ᱟᱹᱞᱤᱧᱟᱜ ᱫᱚ ᱵᱟᱹᱱᱩᱜᱼᱟ᱾ ᱟᱪᱪᱷᱟ, ᱟᱹᱵᱤᱱᱤᱡ ᱢᱟᱹᱭ ᱡᱮ ᱛᱮᱦᱮᱧ ᱱᱩᱱᱟᱹᱜ ᱵᱷᱟᱹᱜᱤ ᱚᱨᱡᱚ ᱠᱟᱫᱟᱭ, ᱦᱮᱸ, ᱦᱟᱯᱮᱱ ᱫᱤᱱ ᱨᱮ ᱟᱨ ᱪᱮᱫ ᱞᱮᱠᱟᱱ ᱢᱟᱱᱮ ᱛᱮᱭᱟᱨᱮ ᱛᱟᱵᱚᱱᱟ, ᱢᱟᱱᱮ ᱰᱟᱠᱛᱟᱨ ᱥᱮ ᱤᱧᱡᱤᱱᱤᱭᱟᱨ ᱥᱮ ᱥᱟᱭᱮᱱᱴᱤᱥᱴ, ᱱᱚᱝᱠᱟ ᱟᱢᱟᱜ ᱪᱮᱫ ᱞᱮᱠᱟ ᱠᱩᱠᱢᱩᱭ ᱢᱮᱱᱟᱜᱼᱟ, ᱥᱮ ᱢᱟᱥᱴᱟᱨ ᱠᱚ, ᱯᱨᱚᱯᱷᱮᱥᱚᱨ ᱠᱚ, ᱚᱠᱟ ᱞᱮᱠᱟ? ᱟᱫᱚ ᱟᱹᱞᱤᱧᱟᱜ ᱫᱚ ᱚᱱᱟ ᱢᱤᱫᱴᱟᱝ ᱥᱮᱪᱮᱫ ᱡᱟᱦᱟᱸ ᱯᱟᱹᱦᱤᱞ ᱠᱷᱚᱱ ᱜᱮᱞᱤᱧ ᱞᱟᱹᱭ ᱟᱹᱜᱩ ᱠᱟᱣᱫᱮᱭᱟ, ᱡᱮ ᱟᱹᱵᱤᱱ ᱢᱟᱱᱮ ᱡᱟᱦᱟᱸ ᱟᱵᱚᱣᱟᱜ ᱚᱞᱚᱜ ᱯᱟᱲᱦᱟᱣ ᱡᱟᱦᱟᱸ ᱚᱠᱟ ᱠᱚᱨᱮ ᱜᱟᱹᱯᱷᱞᱟᱹᱛᱤᱜ ᱠᱟᱱᱟ, ᱚᱱᱟ ᱞᱮᱠᱟᱛᱮ ᱯᱨᱚᱯᱷᱮᱥᱟᱨ ᱞᱟᱭᱤᱱ ᱡᱟᱦᱟᱸ ᱢᱮᱱᱟᱜᱼᱟ, ᱚᱱᱟᱜᱮ ᱠᱩᱠᱢᱩ ᱫᱚ ᱢᱮᱱᱟᱜᱼᱟ᱾ ᱦᱚᱭ ᱴᱤᱪᱟᱨᱚᱜ ᱟᱭ, ᱵᱟᱝᱟ ᱯᱨᱚᱯᱷᱮᱥᱟᱨᱮ ᱞᱟᱹᱭᱟ᱾ ᱟᱪᱪᱷᱟ, ᱱᱚᱣᱟᱴᱟᱜ ᱠᱩᱠᱢᱩ ᱛᱟᱹᱞᱤᱧ᱾ ᱟᱪᱪᱷᱟ, ᱟᱯᱮᱭᱟᱜ ᱚᱲᱟᱜ ᱨᱮ ᱟᱨ ᱚᱠᱚᱭ ᱠᱚ ᱢᱮᱱᱟᱜ ᱠᱚᱣᱟ? ᱟᱞᱮ ᱫᱚ ᱢᱮᱱ ᱱᱚ ᱵᱚᱭᱦᱟ ᱢᱤᱥᱨᱟ ᱠᱟᱱᱟᱞᱮ᱾ ᱟᱪᱪᱷᱟ᱾ ᱵᱟᱨᱭᱟ ᱢᱤᱥᱨᱟ, ᱦᱮᱸ᱾ ᱫᱤᱫᱤ ᱢᱮᱱᱟᱭᱟ, ᱦᱮᱸ᱾ ᱟᱨ ᱢᱟᱹᱭ ᱞᱮ ᱜᱚᱝ ᱠᱟᱫᱟ ᱚᱱᱟ ᱵᱚᱱᱯᱩᱨᱟᱹ, ᱟᱪᱪᱷᱟ᱾ ᱟᱨ ᱥᱟᱛ ᱵᱚᱭᱦᱟᱜ ᱟᱞᱮ᱾ ᱦᱮᱸ᱾ ᱥᱟᱛ ᱵᱚᱭᱦᱟ ᱢᱟᱱᱮ ᱯᱩᱱ ᱦᱚᱲ ᱠᱚ ᱪᱟᱹᱠᱨᱤᱭᱟ, ᱵᱟᱭᱨᱮ ᱜᱮᱠᱚ ᱛᱟᱦᱮᱱ ᱛᱟᱞᱮᱭᱟ᱾ ᱦᱮᱸ᱾ ᱯᱮ ᱵᱚᱭᱦᱟ ᱫᱚ ᱱᱚᱰᱮ ᱢᱮᱱᱟᱜ ᱞᱮᱭᱟ᱾ ᱟᱪᱪᱷᱟ, ᱟᱢ ᱫᱚ 3 ᱱᱚᱢᱵᱚᱨ ᱨᱤᱱᱤᱡ ᱠᱟᱱ ᱛᱟᱵᱚᱱᱟᱢ? ᱟᱹᱞᱤᱧ ᱫᱚ ᱦᱩᱰᱤᱧᱤᱡ ᱠᱷᱚᱱ, ᱵᱟᱨᱭᱟ ᱦᱩᱰᱤᱧ ᱢᱟᱹᱭ ᱢᱮᱱᱟᱭ ᱦᱩᱰᱤᱧᱤᱡ, ᱟᱪᱪᱷᱟ᱾ 6 ᱱᱚᱢᱵᱚᱨ ᱨᱮ ᱟᱹᱞᱤᱧ ᱫᱚ᱾ ᱟᱪᱪᱷᱟ᱾ ᱟᱭᱳ ᱵᱟᱵᱟ ᱠᱚ ᱢᱮᱱᱟᱜ ᱠᱚᱣᱟ ᱥᱮ ᱵᱟᱝᱟ? ᱦᱮᱸ, ᱭᱩ ᱢᱮᱱᱟᱭ ᱜᱮᱭᱟ ᱮᱠᱷᱚᱱᱳ᱾ ᱵᱟᱵᱟ ᱫᱚ ᱜᱚᱛᱚ ᱠᱟᱱᱟᱞᱮ, ᱠᱟᱹᱴᱤᱡ ᱨᱮᱜᱮ ᱜᱚᱛᱚ ᱵᱟᱹᱜᱤ ᱠᱟᱜ ᱞᱮᱭᱟ᱾ ᱦᱮᱸ᱾ ᱟᱪᱪᱷᱟ, ᱱᱩᱭ ᱟᱹᱵᱤᱱᱤᱡ ᱢᱟᱹᱭᱟᱜ ᱚᱞᱚᱜ ᱯᱟᱲᱦᱟᱣ ᱵᱮᱯᱟᱨ ᱛᱮ ᱟᱹᱵᱤᱱ ᱛᱤᱨᱤ ᱡᱩᱨᱤ ᱪᱮᱫ ᱞᱮᱠᱟ ᱟᱹᱵᱤᱱ ᱢᱟᱹᱭ ᱜᱚᱲᱚ ᱵᱤᱱ ᱮᱢ ᱠᱟᱣᱫᱮᱭᱟ? ᱜᱚᱲᱚ ᱢᱟᱱᱮ ᱥᱮᱛᱟᱜ ᱟᱹᱭᱩᱵ᱾ ᱦᱮᱸ᱾ ᱟᱹᱞᱤᱧᱟᱜ ᱪᱤᱱᱛᱟᱹ ᱵᱷᱟᱵᱽᱱᱟ ᱛᱟᱦᱮᱸ ᱠᱟᱱᱟ, ᱚᱱᱟᱛᱮ ᱨᱟᱹᱥᱠᱟᱹ ᱛᱮ ᱛᱮᱦᱮᱧ ᱢᱮᱫ ᱫᱟᱜ ᱡᱚᱨᱚᱜ ᱛᱟᱹᱞᱤᱧᱟ᱾ ᱦᱮᱸ᱾ ᱵᱟᱹᱵᱩ ᱦᱚᱸᱞᱤᱧ ᱞᱟᱹᱭ ᱠᱟᱣᱫᱮᱭᱟ, ᱢᱟᱹᱭ ᱦᱚᱸ᱾ ᱦᱮᱸ᱾ ᱚᱞᱚᱜ ᱯᱟᱲᱦᱟᱣ ᱫᱚ ᱮᱢᱚᱱ ᱡᱤᱱᱤᱥ ᱠᱟᱱᱟ ᱡᱮ ᱠᱟᱹᱴᱤᱡ ᱪᱩᱞᱩᱝ ᱜᱟᱹᱯᱷᱞᱟᱹᱛᱤ ᱞᱮᱠᱷᱟᱱ ᱚᱱᱟ ᱨᱮᱱᱟᱜ ᱵᱤᱱᱤᱰ ᱚᱦᱚᱵᱤᱱ ᱚᱨᱡᱚ ᱫᱟᱲᱮ ᱠᱮᱭᱟ᱾ ᱦᱮᱸ᱾ ᱚᱱᱟᱛᱮ ᱴᱟᱭᱤᱢ, ᱦᱮᱸ᱾ ᱴᱟᱭᱤᱢ ᱟᱹᱞᱤᱧ ᱞᱤᱧ ᱪᱮᱥᱴᱟ ᱠᱮᱭᱟ᱾ ᱟᱹᱞᱤᱧ ᱞᱤᱧ ᱢᱮᱱ ᱠᱮᱭᱟ 3 ᱜᱷᱚᱱᱴᱟ ᱵᱮᱥᱤ ᱯᱟᱲᱦᱟᱣ ᱨᱮᱱᱟᱜ ᱞᱟᱹᱠᱛᱤ ᱵᱟᱹᱱᱩᱜᱼᱟ, 6ᱴᱟ ᱠᱷᱚᱱ 9ᱴᱟ᱾ ᱛᱚᱵᱩ ᱟᱫᱚ ᱢᱟᱹᱭ ᱫᱚ ᱱᱚᱜᱼᱚᱭ 12ᱴᱟ ᱠᱚᱥᱴᱚ ᱠᱟᱛᱮ ᱡᱮ ᱤᱧ ᱵᱷᱟᱜᱤᱧ ᱨᱮᱡᱟᱞᱟ, ᱦᱮᱸ᱾ ᱱᱚᱣᱟ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱢᱤᱫᱴᱟᱝ ᱦᱩᱭᱩᱜ ᱠᱟᱱᱟ ᱥᱮᱛᱟᱜ ᱵᱷᱳᱨ ᱨᱮᱱᱟᱜ ᱯᱟᱲᱦᱟᱣ ᱫᱚ ᱟᱹᱰᱤ ᱡᱚᱨᱩᱨᱟ᱾ ᱦᱮᱸ᱾ ᱚᱱᱟᱛᱮ 3ᱴᱟ ᱨᱮ ᱵᱮᱨᱮᱫ ᱠᱟᱛᱮ ᱟᱹᱨᱩᱵ ᱥᱟᱯᱷᱟ ᱠᱟᱛᱮ ᱯᱟᱲᱦᱟᱣ ᱫᱩᱲᱩᱵ ᱠᱚ, ᱵᱳᱭ ᱜᱚᱴ ᱠᱟᱛᱮ ᱯᱟᱲᱦᱟᱣ, ᱱᱚᱣᱟ ᱫᱚ ᱡᱟᱦᱟᱸ ᱵᱚᱦᱚᱜ ᱨᱮ ᱟᱵᱚ ᱵᱚᱱ ᱯᱟᱲᱦᱟᱜᱼᱟ ᱢᱤᱫ ᱢᱚᱱᱮᱛᱮ, ᱚᱱᱟ ᱟᱸᱜᱚᱪᱚᱜᱼᱟ᱾ ᱱᱚᱜᱼᱚᱭ ᱨᱚᱲ ᱨᱚᱲ ᱛᱮ ᱟᱢᱟᱜ ᱢᱮᱫ ᱫᱟᱜ ᱡᱚᱨᱚᱭᱮᱱᱟ, ᱱᱚᱣᱟ ᱛᱮᱦᱮᱧ ᱫᱚ ᱨᱟᱹᱥᱠᱟᱹ ᱨᱮᱱᱟᱜ ᱢᱮᱫ ᱫᱟᱜ ᱥᱮ ᱫᱩᱠ ᱨᱮᱱᱟᱜ ᱢᱮᱫ ᱫᱟᱜ? ᱵᱟᱝ, ᱨᱟᱹᱥᱠᱟᱹ ᱨᱮᱱᱟᱜ᱾ ᱱᱚᱜᱼᱚᱭ ᱡᱮ ᱟᱹᱞᱤᱧ ᱞᱤᱧ ᱠᱚᱥᱴᱚ ᱟᱠᱟᱱᱟ᱾ ᱦᱮᱸ᱾ ᱟᱹᱞᱤᱧ ᱥᱮᱛᱟᱜ ᱠᱷᱚᱱ ᱱᱩᱠᱩ ᱢᱟᱹᱭ ᱵᱟᱹᱵᱩ ᱛᱟᱹᱠᱤᱱ ᱞᱟᱹᱜᱤᱫ ᱫᱟᱠᱟ ᱤᱥᱤᱱ, ᱵᱟᱭᱨᱮ ᱠᱟᱹᱢᱤ ᱪᱟᱞᱟᱣ, ᱡᱮ ᱱᱩᱠᱤᱱ ᱵᱮᱨᱮᱫ ᱠᱟᱛᱮ ᱱᱩᱠᱤᱱᱟᱜ ᱟᱱᱟᱴ ᱡᱟᱛᱮ ᱟᱞᱚ ᱥᱤᱨᱡᱟᱹᱜ, ᱟᱹᱞᱤᱧ ᱞᱤᱧ ᱪᱮᱥᱴᱟᱭᱟ᱾ ᱠᱤᱱᱛᱩ ᱚᱵᱷᱟᱵᱽ ᱧᱚᱜ ᱜᱮᱭᱟ᱾ ᱚᱱᱟ ᱟᱵᱚ ᱜᱤᱫᱽᱨᱟᱹᱣᱟᱜ ᱫᱚ ᱟᱱᱟᱴ ᱯᱩᱨᱟᱹ ᱵᱟᱵᱚᱱ ᱯᱩᱨᱟᱹᱣ ᱫᱟᱲᱮᱭᱟᱜ ᱠᱟᱱᱟ ᱱᱚᱝᱠᱟ᱾ ᱟᱫᱚ ᱫᱟᱫᱟ ᱛᱟᱠᱚ ᱴᱷᱮᱱ ᱦᱚᱸ ᱜᱚᱲᱚ ᱞᱮ ᱜᱚᱲᱚ ᱮᱠᱷᱚᱱ ᱫᱚ ᱴᱩᱠᱴᱟᱠ ᱠᱚ ᱮᱢᱚᱜ ᱜᱮᱭᱟ᱾ ᱡᱚᱠᱷᱚᱱ ᱜᱮ ᱠᱷᱩᱵ ᱟᱱᱟᱴ ᱨᱮ ᱫᱟᱫᱟ ᱛᱟᱠᱚ ᱞᱤᱧ ᱢᱮᱛᱟ ᱠᱚᱣᱟ, ᱱᱚᱝᱠᱟ ᱱᱚᱝᱠᱟ ᱵᱮᱯᱟᱨ ᱠᱟᱱᱟ, ᱱᱚᱝᱠᱟ ᱜᱚᱲᱚ ᱠᱚ ᱮᱢ ᱟᱠᱟᱫ ᱜᱮᱭᱟ᱾ ᱦᱮᱸ, ᱱᱚᱜᱼᱚ ᱱᱚᱝᱠᱟ᱾ ᱦᱟᱯᱮᱱ ᱫᱤᱱ ᱨᱮ ᱟᱭᱩ ᱢᱮᱱᱟᱭᱟ, ᱦᱚᱸ ᱟᱡ ᱯᱚᱨᱡᱚᱱᱛᱚ ᱞᱮᱫᱟ ᱜᱤᱫᱽᱨᱟᱹ ᱯᱟᱲᱦᱟᱣ ᱠᱚᱯᱮ, ᱤᱧ ᱢᱤᱱᱟᱹᱧᱟ ᱮᱠᱷᱚᱱ ᱯᱚᱨᱡᱚᱱᱛᱚ᱾ ᱟᱨ ᱡᱮᱫᱤᱱ ᱡᱮᱣᱮᱫ ᱛᱟᱦᱮᱱᱟᱭ, ᱦᱳᱭᱛᱳ ᱜᱚᱲᱚ ᱮᱢᱟᱞᱤᱧᱟ ᱞᱟᱦᱟ ᱥᱮᱫ ᱪᱟᱞᱟᱣ ᱨᱮᱱᱟᱜ, ᱱᱚᱣᱟ ᱟᱥᱟ ᱢᱮᱱᱟᱜᱼᱟ᱾ ᱟᱪᱪᱷᱟ, ᱦᱟᱯᱮᱱ ᱫᱤᱱ ᱨᱮ ᱟᱨᱦᱚᱸ ᱮᱴᱟᱜ ᱠᱚᱨᱮᱱ ᱜᱤᱫᱽᱨᱟᱹ ᱠᱚ, ᱵᱟᱹᱵᱩ ᱢᱟᱹᱭ ᱠᱚ ᱵᱷᱟᱹᱜᱤ ᱚᱨᱡᱚ ᱠᱚ ᱦᱟᱢᱮᱴ ᱢᱟ, ᱚᱱᱟ ᱤᱫᱤ ᱠᱟᱛᱮ ᱟᱢᱟᱜ ᱫᱤᱥ ᱦᱩᱫᱤᱥ ᱪᱮᱫ? ᱫᱤᱥ ᱦᱩᱫᱤᱥ ᱟᱹᱞᱤᱧ ᱫᱚ ᱱᱚᱰᱮ ᱯᱨᱚᱛᱛᱮᱠᱴᱤ ᱟᱛᱳ ᱨᱮ ᱢᱟᱹᱭ ᱵᱟᱹᱵᱩ ᱛᱟᱠᱚ ᱞᱤᱧ ᱢᱮᱛᱟ ᱠᱚᱣᱟ, ᱜᱟᱨᱡᱮᱱ ᱠᱚᱦᱚᱸ ᱞᱤᱧ ᱢᱮᱛᱟ ᱠᱚᱣᱟ᱾ ᱟᱫᱚ ᱜᱩᱨᱩᱛᱛᱚ ᱢᱤᱫᱴᱟᱝ ᱡᱟᱦᱟᱸ ᱡᱤᱱᱤᱥ ᱢᱮᱱᱟᱜᱼᱟ, ᱱᱩᱭ ᱢᱟᱹᱱᱢᱤ ᱡᱮ ᱪᱮᱫ ᱮ ᱞᱟᱹᱞᱟᱹᱭ ᱠᱟᱱᱟ, ᱪᱮᱫᱟᱜ ᱞᱟᱹᱭ ᱠᱟᱱᱟ? ᱟᱫᱚ ᱱᱚᱜᱼᱚᱭ ᱱᱚᱰᱮ ᱯᱨᱚᱥᱮᱱᱡᱤᱛ ᱢᱟᱪᱮᱫ ᱜᱚᱢᱠᱮ ᱢᱮᱱᱟᱭ ᱜᱮᱭᱟ, ᱢᱮᱱ ᱦᱩᱭᱩᱜ ᱜᱮᱭᱟ, ᱜᱤᱫᱽᱨᱟᱹ ᱠᱚ ᱟᱹᱛᱷᱟᱹᱲᱤ ᱟᱞᱚᱯᱮ ᱠᱷᱮᱞᱟ, ᱭᱩ ᱵᱟᱵᱟ ᱛᱟᱠᱚ ᱯᱟᱲᱦᱟᱜ ᱯᱮ, ᱦᱮᱸ, ᱯᱟᱲᱦᱟᱣ ᱫᱚ ᱟᱥᱚᱞ ᱠᱟᱱᱟ, ᱛᱟᱨᱯᱚᱨᱮ ᱠᱷᱮᱞᱟ ᱫᱷᱩᱞᱟ᱾ ᱦᱮᱸ, ᱱᱤᱛᱚᱜ ᱫᱚ ᱟᱵᱚᱣᱟᱜ ᱦᱟᱴ ᱯᱟᱛᱟ ᱯᱚᱨᱚᱵᱽ ᱨᱮᱱᱟᱜ ᱫᱚ ᱵᱟᱝ ᱠᱟᱱᱟ, ᱮᱱᱮᱡ ᱥᱮᱨᱮᱧ ᱥᱚᱢᱚᱭ ᱮᱱᱮᱡ ᱥᱮᱨᱮᱧ, ᱚᱞᱚᱜ ᱯᱟᱲᱦᱟᱣ ᱥᱚᱢᱚᱭ ᱚᱞᱚᱜ ᱯᱟᱲᱦᱟᱣ᱾ ᱦᱮᱸ, ᱱᱚᱜᱼᱚ ᱱᱚᱝᱠᱟᱱᱟᱜ ᱟᱹᱞᱤᱧ ᱞᱤᱧ ᱵᱩᱡᱷᱟᱹᱣ ᱠᱚᱣᱟ᱾ ᱟᱫᱚ ᱟᱵᱚᱨᱮᱱ ᱥᱟᱱᱛᱟᱲ ᱯᱟᱹᱴᱷᱩᱣᱟᱹ ᱠᱚ ᱜᱟᱨᱡᱮᱱ ᱡᱩᱫᱤ ᱴᱷᱤᱠ ᱵᱟᱵᱚᱱ ᱛᱟᱦᱮᱱᱟ, ᱜᱤᱫᱽᱨᱟᱹ ᱴᱷᱤᱠ ᱵᱟᱠᱚ ᱛᱟᱦᱮᱱᱟ᱾ ᱛᱟᱦᱚᱞᱮ ᱟᱵᱚ ᱛᱟᱦᱚᱞᱮ ᱚᱞ ᱯᱟᱲᱦᱟᱣ ᱵᱷᱟᱹᱜᱤ ᱞᱮᱠᱟ ᱥᱮᱪᱮᱫ ᱦᱚᱪᱚ ᱞᱟᱹᱜᱤᱫ ᱛᱮ ᱜᱟᱨᱡᱮᱱ ᱠᱚ ᱴᱷᱤᱠ ᱴᱷᱟᱠ ᱛᱟᱦᱮᱱ ᱫᱚᱨᱠᱟᱨ᱾ ᱛᱟᱦᱮᱱ ᱫᱚᱨᱠᱟᱨ᱾ ᱟᱪᱪᱷᱟ, ᱟᱨ ᱠᱟᱹᱴᱤᱡ ᱢᱩᱪᱟᱹᱫ ᱨᱮ ᱱᱚᱣᱟ ᱞᱟᱹᱭ ᱟᱵᱚᱱ ᱢᱟ, ᱟᱢ ᱨᱮᱱ ᱛᱤᱱᱟᱹᱜ ᱵᱟᱹᱵᱩ ᱢᱟᱹᱭ ᱠᱚ? ᱤᱧᱟᱹᱜ ᱢᱤᱫᱴᱟᱝ ᱵᱟᱹᱵᱩ, ᱢᱤᱫᱴᱟᱝ ᱢᱟᱹᱭ᱾ ᱢᱟᱹᱭ ᱫᱚ ᱪᱮᱫ ᱨᱮ ᱚᱞᱚᱜ ᱠᱟᱱᱟᱭ? ᱢᱟᱹᱭ ᱫᱚ ᱢᱟᱫᱽᱫᱷᱚᱢᱤᱠ ᱮ ᱮᱢ ᱠᱮᱫ ᱛᱮ ᱱᱚᱣᱟ ᱦᱟᱸᱜ ᱮᱢ ᱠᱮᱫᱼᱟ ᱢᱟᱹᱭ᱾ ᱟᱪᱪᱷᱟ, ᱵᱟᱹᱵᱩ ᱫᱚ ᱪᱮᱫ ᱨᱮ ᱚᱞᱚᱜ ᱵᱟᱹᱵᱩ ᱫᱚ ᱦᱤᱡᱩᱜ ᱠᱟᱱ ᱵᱚᱪᱷᱚᱨ HS ᱮ ᱮᱢ ᱛᱟᱹᱞᱤᱧᱟ᱾ ᱟᱪᱪᱷᱟ, ᱩᱱᱤ ᱦᱚᱸ ᱠᱤ ᱥᱟᱱᱛᱟᱲᱤ ᱛᱮ ᱚᱞᱚᱜ ᱠᱟᱱᱟᱭ? ᱦᱮᱸ, ᱥᱟᱱᱛᱟᱲᱤ ᱛᱮᱜᱮ ᱚᱞᱚᱜ ᱩᱱᱤ ᱫᱚ ᱚᱠᱟᱨᱮ ᱯᱟᱲᱦᱟᱜ ᱠᱟᱱᱟᱭ? ᱱᱚᱣᱟ ᱥᱤᱛᱟᱹᱱᱟᱛᱷᱯᱩᱨ ᱨᱮᱜᱮ᱾ ᱟᱪᱪᱷᱟ, ᱴᱷᱤᱠ ᱜᱮᱭᱟ ᱜᱚᱢᱠᱮ, ᱟᱹᱰᱤ ᱥᱟᱨᱦᱟᱣ ᱠᱟᱛᱷᱟ᱾ ᱡᱟᱦᱟᱸᱭ ᱤᱧ ᱢᱟᱹᱭ ᱟᱹᱰᱤ ᱱᱟᱯᱟᱭ ᱚᱨᱡᱚᱭ ᱦᱟᱢᱮᱴ ᱟᱠᱟᱫ ᱥᱤᱛᱟᱹᱱᱟᱛᱷᱯᱩᱨ ᱦᱟᱭ ᱥᱠᱩᱞ ᱠᱷᱚᱱ, ᱩᱱᱤ ᱟᱡ ᱵᱟᱵᱟ ᱥᱟᱞᱟᱜ ᱵᱚᱱ ᱜᱟᱞᱢᱟᱨᱟᱣ ᱠᱮᱫᱟ᱾ ᱱᱚᱜᱼᱚᱭ ᱵᱚᱱ ᱧᱮᱞ ᱮᱫᱟ ᱟᱯᱮ ᱥᱟᱨ ᱥᱟᱹᱜᱩᱱ ᱴᱤᱵᱷᱤ, ᱥᱟᱨ ᱥᱟᱹᱜᱩᱱ ᱴᱤᱵᱷᱤ ᱪᱮᱱᱮᱞ ᱯᱟᱦᱴᱟ ᱠᱷᱚᱱ ᱠᱷᱚᱵᱚᱨᱤᱭᱟᱹ ᱤᱧ ᱥᱩᱨᱮᱱᱫᱨᱚᱱᱟᱛᱷ ᱦᱮᱢᱵᱨᱚᱢ, ᱤᱧ ᱥᱟᱶ ᱨᱮ ᱢᱮᱱᱟᱭᱟ ᱠᱮᱢᱨᱟ ᱯᱟᱹᱨᱩᱠᱷᱤᱭᱟᱹ ᱯᱨᱚᱥᱮᱱᱡᱤᱛ ᱢᱩᱨᱢᱩ᱾ ᱱᱤᱛᱚᱜ ᱫᱚᱵᱚᱱ ᱧᱟᱢ ᱟᱠᱟᱫᱮᱭᱟ ᱱᱚᱣᱟ ᱡᱟᱦᱟᱸ ᱥᱟᱱᱛᱟᱞᱤ ᱢᱤᱰᱤᱭᱟᱢ ᱥᱠᱩᱞ ᱪᱟᱞᱟᱜ ᱠᱟᱱᱟ ᱱᱚᱣᱟ ᱯᱚᱥᱪᱤᱢ ᱢᱮᱫᱤᱱᱤᱯᱩᱨ ᱡᱮᱞᱟ ᱨᱮᱱᱟᱜ ᱥᱟᱞᱵᱚᱱᱤ ᱵᱞᱚᱠ ᱨᱮᱱᱟᱜ 9 ᱱᱚᱢᱵᱚᱨ ᱠᱟᱥᱤᱡᱳᱲᱟ ᱨᱮ ᱡᱟᱦᱟᱸ ᱥᱩᱠᱟᱱᱛᱚ ᱥᱢᱨᱤᱛᱤ ᱦᱟᱭ ᱥᱠᱩᱞ, ᱱᱚᱣᱟ ᱦᱟᱭ ᱥᱠᱩᱞ ᱨᱤᱱᱤᱡ ᱡᱟᱦᱟᱸ ᱢᱟᱪᱮᱫ, ᱱᱩᱭ ᱢᱟᱪᱮᱫ ᱵᱚᱱ ᱧᱟᱢ ᱟᱠᱟᱫᱮᱭᱟ᱾ ᱜᱚᱢᱠᱮ, ᱟᱪᱪᱷᱟ, ᱟᱹᱵᱤᱱᱟᱜ ᱧᱩᱛᱩᱢ ᱴᱟᱜ ᱞᱟᱹᱭ ᱵᱤᱱ᱾ ᱦᱮᱸ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱯᱤᱡᱩᱥ ᱦᱟᱸᱥᱫᱟ᱾ ᱟᱫᱚ ᱟᱪᱪᱷᱟ ᱜᱚᱢᱠᱮ, ᱱᱚᱜᱼᱚᱭ ᱡᱮ ᱛᱮᱦᱮᱧ ᱡᱟᱦᱟᱸ ᱞᱮᱠᱟ ᱟᱸᱡᱚᱢᱚᱜ ᱠᱟᱱᱟ ᱡᱮ ᱥᱟᱱᱛᱟᱞᱤ ᱢᱤᱰᱤᱭᱟᱢ ᱛᱮ ᱳᱭᱮᱥᱴ ᱵᱮᱝᱜᱚᱞ ᱵᱷᱤᱛᱨᱤ ᱨᱮ ᱟᱹᱵᱤᱱᱟᱜ ᱱᱚᱣᱟ ᱥᱠᱩᱞ ᱠᱷᱚᱱ ᱢᱤᱫᱴᱟᱝ ᱯᱟᱹᱴᱷᱩᱣᱟᱹ ᱡᱟᱦᱟᱸ ᱥᱚᱨᱮᱥ ᱴᱷᱟᱶ ᱮ ᱦᱟᱢᱮᱴ ᱟᱠᱟᱫᱟ ᱥᱮ ᱯᱳᱭᱞᱳ ᱴᱷᱟᱶ ᱮ ᱦᱟᱢᱮᱴ ᱟᱠᱟᱫᱟᱭ, ᱱᱚᱣᱟ ᱞᱮᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱮᱫᱟ ᱛᱮᱦᱮᱧ? ᱢᱟᱱᱮ ᱟᱹᱭᱠᱟᱹᱣ ᱫᱚ ᱵᱷᱟᱜᱮ ᱜᱮ ᱟᱹᱭᱠᱟᱹᱜ ᱠᱟᱱ ᱜᱮᱭᱟ, ᱠᱟᱨᱚᱱ ᱢᱤᱫᱴᱟᱝ ᱴᱤᱪᱟᱨᱟᱜ ᱢᱟᱱᱮ ᱜᱩᱱ ᱥᱮ ᱩᱱᱤᱭᱟᱜ ᱢᱚᱦᱚᱛᱛᱚ ᱩᱱ ᱨᱮᱜᱮ ᱯᱷᱩᱴᱮᱞᱚᱜᱼᱟ, ᱡᱚᱠᱷᱚᱱ ᱥᱴᱩᱰᱮᱱᱴ ᱠᱚ ᱵᱷᱟᱜᱮ ᱠᱚ ᱨᱮᱡᱟᱞᱴ ᱫᱟᱲᱮᱭᱟᱜᱼᱟ᱾ ᱟᱞᱮ ᱛᱚ ᱟᱨ ᱟᱹᱰᱤ ᱫᱤᱱ ᱨᱮ ᱥᱠᱩᱞ ᱞᱟᱭᱤᱯᱷ ᱠᱷᱚᱱ ᱫᱚᱞᱮ ᱪᱷᱩᱰᱟᱹᱨ ᱠᱟᱱᱟ, ᱠᱚᱞᱮᱡᱽ ᱤᱭᱩᱱᱤᱵᱷᱟᱨᱥᱤᱴᱤ ᱞᱟᱭᱤᱯᱷ ᱠᱷᱚᱱ ᱫᱚᱞᱮ ᱪᱷᱩᱰᱟᱹᱨ ᱠᱟᱱᱟ᱾ ᱱᱤᱛᱚᱜ ᱫᱚ ᱟᱞᱮ ᱠᱚᱣᱟᱜ ᱠᱟᱨᱫᱷᱟᱹᱱᱤ ᱫᱚ ᱩᱱᱠᱩ ᱜᱤᱫᱽᱨᱟᱹ ᱢᱟᱫᱽᱫᱷᱚᱢ ᱛᱮᱜᱮ ᱯᱷᱩᱴᱮᱞ ᱨᱟᱠᱟᱵᱼᱟ᱾ ᱛᱟᱦᱚᱞᱮ ᱟᱞᱮ ᱪᱮᱫ ᱞᱮᱠᱟ ᱞᱮ ᱯᱟᱲᱦᱟᱣᱮᱫ ᱠᱚᱣᱟ ᱥᱮ ᱵᱟᱞᱮ ᱯᱟᱲᱦᱟᱣ ᱫᱟᱲᱮᱭᱟᱠᱚ ᱠᱟᱱᱟ, ᱩᱱᱠᱩ ᱫᱚ ᱜᱤᱫᱽᱨᱟᱹᱣᱟᱜ ᱚᱨᱡᱚ ᱴᱷᱮᱱ ᱠᱷᱚᱱ ᱜᱮᱵᱚ ᱵᱩᱡᱷᱟᱹᱣᱟ᱾ ᱟᱫᱚ ᱜᱚᱨᱚᱵᱽ ᱟᱹᱭᱠᱟᱹᱜ ᱠᱟᱱᱟ ᱡᱟᱦᱟᱸ ᱜᱮ ᱢᱟᱱᱮ ᱱᱚᱣᱟ ᱥᱠᱩᱞ ᱠᱷᱚᱱ ᱯᱳᱭᱞᱳ ᱴᱷᱟᱶ ᱦᱟᱢᱮᱴ ᱟᱠᱟᱫᱟ, ᱢᱟᱱᱮ ᱡᱚᱛᱚ ᱜᱩᱞᱟᱹ ᱨᱮᱡᱟᱞᱴ ᱠᱚᱠᱚ ᱟᱯᱞᱳᱰ ᱟᱠᱟᱫᱟ, ᱦᱮᱸ᱾ ᱯᱳᱭᱞᱳ ᱴᱷᱟᱶ ᱧᱮᱞᱚᱜ ᱠᱟᱱᱟ ᱱᱩᱭ ᱵᱟᱦᱟᱢᱩᱱᱤ ᱥᱚᱨᱮᱱ, ᱡᱟᱦᱟᱸᱭ ᱫᱚ ᱠᱞᱟᱥ 8 ᱠᱷᱚᱱ ᱵᱟᱝᱞᱟ ᱢᱤᱰᱤᱭᱟᱢ ᱠᱷᱚᱱᱮ ᱦᱮᱡ ᱞᱮᱱᱟ, ᱠᱞᱟᱥ 9 ᱠᱷᱚᱱ ᱱᱚᱰᱮ ᱫᱚ ᱥᱟᱱᱛᱟᱞᱤ ᱛᱮ ᱯᱟᱲᱦᱟᱜ ᱠᱟᱱ ᱛᱟᱦᱮᱸᱫ ᱮ᱾ ᱟᱪᱪᱷᱟ ᱜᱚᱢᱠᱮ, ᱱᱚᱜᱼᱚᱭ ᱡᱮ ᱱᱚᱣᱟ ᱱᱚᱰᱮ ᱡᱟᱦᱟᱸ ᱱᱤᱛᱚᱜ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱪᱟᱞᱟᱜ ᱠᱟᱱᱟ, ᱱᱚᱣᱟ ᱞᱟᱦᱟ ᱛᱮᱦᱚᱸ ᱱᱚᱰᱮ ᱠᱚ ᱯᱟᱹᱴᱷᱩᱣᱟᱹ ᱠᱚ HS ᱟᱨ ᱵᱟᱝ ᱢᱟᱫᱽᱫᱷᱚᱢᱤᱠ ᱠᱚ ᱮᱢ ᱟᱠᱟᱫᱟ᱾ ᱱᱤᱛᱚᱜ ᱱᱚᱣᱟ ᱡᱟᱭᱜᱟ ᱨᱮ ᱡᱟᱦᱟᱸ ᱢᱟᱱᱮ ᱥᱟᱱᱛᱟᱞᱤ ᱢᱤᱰᱤᱭᱟᱢ ᱛᱮ ᱥᱠᱩᱞ ᱪᱟᱹᱞᱩ ᱟᱠᱟᱱᱟ, ᱱᱚᱣᱟ ᱥᱠᱩᱞ ᱪᱟᱹᱞᱩ ᱨᱮ ᱜᱚᱲᱚ ᱜᱚᱯᱚᱲᱚ ᱞᱮᱠᱟᱛᱮ ᱥᱮ ᱢᱩᱲᱩᱫ ᱨᱮ ᱜᱚᱲᱚ ᱜᱚᱯᱚᱲᱚ ᱞᱮᱠᱟᱛᱮ ᱚᱠᱚᱭ ᱠᱚ ᱛᱟᱦᱮᱸ ᱠᱟᱱᱟ ᱱᱤᱝᱠᱟᱹ? ᱜᱚᱲᱚ ᱜᱚᱯᱚᱲᱚ ᱫᱚ ᱱᱚᱣᱟ ᱥᱠᱩᱞ ᱨᱤᱱᱤᱡ ᱡᱷᱚᱛᱚ ᱠᱷᱚᱱ ᱡᱟᱦᱟᱸ ᱢᱟᱨᱟᱝ ᱢᱟᱪᱮᱫ ᱮ ᱛᱟᱦᱮᱸ ᱠᱟᱱᱟ, ᱱᱤᱛᱚᱜ ᱫᱚ ᱩᱱᱤ ᱫᱚᱭ ᱵᱚᱸᱜᱟ ᱛᱟᱞᱟ ᱟᱠᱟᱱᱟ᱾ ᱟᱫᱚ ᱩᱱ ᱫᱚ ᱯᱟᱨᱜᱟᱱᱟ ᱢᱚᱦᱚᱞ ᱥᱟᱶ ᱛᱮᱜᱮ ᱠᱤᱪᱷᱩ ᱠᱟᱹᱢᱤ ᱵᱟᱲᱟ ᱦᱩᱭ ᱠᱚᱜᱼᱟ, ᱚᱱᱟ ᱦᱚᱛᱮᱡ ᱛᱮ ᱱᱚᱣᱟ ᱥᱠᱩᱞ ᱠᱚ ᱦᱮᱡ ᱵᱟᱲᱟ ᱦᱩᱭ ᱠᱚᱜᱼᱟ᱾ ᱟᱫᱚ ᱱᱚᱣᱟ ᱥᱠᱩᱞ ᱯᱳᱭᱞᱳ ᱥᱴᱟᱨᱴᱤᱝ ᱫᱚ ᱦᱩᱭᱩᱜ ᱠᱟᱱᱟ 2013 ᱠᱷᱚᱱ᱾ 2013 ᱠᱷᱚᱱ ᱡᱟᱦᱟᱸ ᱜᱮ ᱢᱟᱱᱮ ᱥᱴᱟᱨᱴᱤᱝ ᱦᱤᱡᱩᱜ ᱠᱟᱱ ᱛᱟᱦᱮᱸᱫ, ᱯᱮᱭᱟ ᱢᱟᱛᱨᱚ ᱯᱮᱨᱟ ᱴᱤᱪᱟᱨ ᱠᱚᱠᱚ ᱛᱟᱦᱮᱸ ᱠᱟᱱᱟ᱾ ᱟᱫᱚ ᱩᱱᱠᱩ ᱜᱮ ᱡᱟᱦᱟᱸ ᱠᱮᱨᱢᱮ ᱠᱮᱨᱢᱮ ᱛᱮ ᱧᱮᱞᱚᱜ ᱠᱟᱱᱟ 2017 ᱦᱟᱹᱵᱤᱡ ᱩᱱᱠᱩ 16-17 ᱡᱚᱱ ᱥᱴᱩᱰᱮᱱᱴ ᱟᱛᱮᱫ ᱜᱮ ᱱᱚᱣᱟ ᱥᱠᱩᱞ ᱫᱚ ᱪᱟᱞᱟᱜ ᱠᱟᱱ ᱛᱟᱦᱮᱸᱫ᱾ ᱟᱫᱚ ᱮᱴᱠᱮᱴᱚᱬᱮ ᱫᱚ ᱯᱮᱭᱟ ᱡᱟᱦᱟᱸ ᱯᱮᱨᱟ ᱴᱤᱪᱟᱨ ᱠᱚ ᱛᱟᱦᱮᱸ ᱠᱟᱱᱟ, ᱥᱟᱱᱟᱢ ᱜᱮ ᱞᱮᱝᱜᱩᱭᱮᱡᱽ ᱨᱮᱱ ᱠᱟᱱᱟ ᱠᱚ᱾ ᱟᱫᱚ ᱱᱚᱰᱮ ᱫᱚ ᱥᱟᱵᱡᱮᱠᱴ ᱵᱮᱥᱤᱥ ᱠᱳᱱᱳ ᱴᱤᱪᱟᱨ ᱵᱟᱠᱚ ᱛᱟᱦᱮᱸ ᱠᱟᱱᱟ᱾ ᱟᱫᱚ ᱱᱚᱰᱮ ᱫᱚ ᱤᱧ ᱯᱟᱦᱴᱟ ᱠᱷᱚᱱ ᱥᱮ ᱱᱚᱣᱟ ᱥᱠᱩᱞ ᱦᱟᱨᱟᱵᱩᱨᱩ ᱨᱮ ᱡᱷᱚᱛᱚ ᱠᱷᱚᱱ ᱯᱳᱭᱞᱳ ᱤᱧ ᱮᱱᱮᱢ ᱛᱟᱭ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ᱾ ᱪᱮᱫᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 2017 ᱥᱟᱞ ᱨᱮ ᱱᱚᱜᱼᱚᱭ 13 ᱛᱟᱹᱨᱤᱠᱷ ᱠᱷᱚᱱ 13, 14, 15, ᱯᱮ ᱥᱤᱧ ᱯᱮ ᱧᱤᱫᱟᱹ ᱵᱟᱝ ᱧᱩ ᱡᱚᱢ ᱠᱟᱛᱮᱫ, ᱵᱟᱝ ᱛᱩᱯᱩ ᱠᱟᱛᱮᱫ, ᱦᱚᱸᱜᱼᱚ ᱱᱚᱣᱟ ᱜᱮᱴ ᱡᱟᱦᱟᱸ ᱵᱚᱱ ᱧᱮᱞ ᱮᱫᱟ ᱚᱱᱮ ᱥᱟᱺᱜᱤᱧ ᱨᱮ, ᱱᱚᱣᱟ ᱜᱮᱴ ᱨᱮᱜᱮ ᱠᱚ ᱮᱠᱫᱚᱢ ᱚᱵᱚᱨᱳᱫᱷ ᱞᱮᱫᱟ ᱠᱚ᱾ ᱟᱫᱚ ᱡᱟᱦᱟᱸ ᱠᱷᱚᱱ ᱟᱫᱚ ᱦᱟᱱᱛᱮ ᱱᱟᱛᱮ ᱠᱷᱚᱱ DI ᱠᱷᱚᱱ ᱥᱮ ᱥᱤᱠᱠᱷᱟ ᱵᱷᱚᱵᱚᱱ ᱠᱷᱚᱱ ᱡᱟᱦᱟᱸ ᱜᱮ ᱨᱤᱯᱳᱨᱴ ᱠᱚ ᱛᱚᱞᱚᱵ ᱠᱟᱛᱮᱫ, ᱟᱫᱚ ᱟᱞᱮ ᱫᱚ ᱮᱴᱟᱜ ᱥᱠᱩᱞ ᱠᱚᱨᱮᱱ ᱢᱟᱪᱮᱫ ᱠᱚᱞᱮ ᱛᱟᱦᱮᱸ ᱠᱟᱱᱟ᱾ ᱟᱫᱚ ᱟᱞᱮ ᱱᱚᱜᱼᱚᱭ ᱱᱚᱰᱮ ᱠᱷᱚᱱ ᱢᱤᱫᱴᱟᱝ ᱜᱷᱳᱥᱚᱱᱟ ᱦᱩᱭᱩᱜ ᱠᱟᱱᱟ, ᱱᱚᱜᱼᱚᱭ ᱟᱵᱚᱨᱮᱱ ᱴᱚᱯ 10 ᱡᱟᱦᱟᱸᱭ ᱥᱟᱱᱛᱟᱞᱤ ᱥᱴᱩᱰᱮᱱᱴ ᱠᱚ, ᱟᱹᱞᱤᱧ ᱛᱚ ᱚᱱᱟ 1 ᱱᱚᱢᱵᱚᱨ ᱨᱮ ᱢᱮᱱᱟᱭᱟ᱾ ᱟᱨᱚ ᱡᱩᱫᱤ ᱡᱟᱦᱟᱸᱭ ᱠᱚ ᱱᱩᱠᱩ ᱴᱚᱯ 10 ᱳᱭᱮᱥᱴ ᱵᱮᱝᱜᱚᱞ ᱨᱮᱱ ᱡᱟᱦᱟᱸᱭ ᱠᱚᱜᱮ ᱯᱟᱹᱴᱷᱩᱣᱟᱹ ᱡᱩᱫᱤ ᱟᱞᱮᱭᱟᱜ ᱥᱠᱩᱞ ᱨᱮᱠᱚ ᱦᱤᱡᱩᱜ ᱠᱷᱟᱱ, ᱢᱟᱱᱮ ᱩᱱᱠᱩ ᱥᱠᱩᱞ ᱠᱷᱚᱱ ᱡᱟᱵᱚᱛᱤᱭᱚ ᱩᱱᱠᱩᱣᱟᱜ ᱠᱷᱚᱨᱚᱪ ᱠᱷᱚᱨᱪᱟᱭ ᱵᱚᱦᱚᱱᱟ᱾ ᱴᱚᱯ 10 ᱢᱚᱫᱽᱫᱷᱮ ᱨᱮ ᱡᱟᱦᱟᱸᱭ ᱜᱮ ᱥᱴᱩᱰᱮᱱᱴ ᱡᱩᱫᱤ ᱱᱚᱰᱮ ᱠᱚ ᱦᱤᱡᱩᱜᱼᱟ, ᱩᱱᱤᱭᱟᱜ ᱢᱟᱱᱮ ᱪᱟᱞᱟᱣ ᱦᱮᱡ ᱚᱱᱟ ᱠᱷᱚᱨᱚᱪ ᱦᱟᱹᱵᱤᱡ ᱦᱚᱸᱞᱮ ᱩᱭᱦᱟᱹᱨ ᱵᱷᱟᱵᱽᱱᱟ ᱟᱠᱟᱫᱟ᱾ ᱥᱠᱩᱞ ᱠᱷᱚᱱ ᱢᱤᱫᱴᱟᱝ ᱚᱱᱟ ᱜᱟᱹᱲᱤ ᱠᱤᱨᱤᱧ ᱨᱮᱱᱟᱜ ᱩᱭᱦᱟᱹᱨ ᱵᱷᱟᱵᱽᱱᱟ ᱪᱟᱞᱟᱜ ᱠᱟᱱᱟ, ᱡᱮᱦᱮᱛᱩ ᱢᱟᱱᱮ ᱵᱟᱥ ᱥᱴᱮᱱᱰ ᱠᱷᱚᱱ ᱠᱟᱹᱴᱤᱡ ᱫᱚ ᱰᱤᱥᱴᱮᱱᱥ ᱜᱮᱭᱟ, ᱟᱹᱰᱤ ᱩᱛᱟᱹᱨ ᱢᱟᱱᱮ ᱚᱱᱟ ᱜᱟᱨᱡᱮᱱ ᱠᱚ ᱮᱴᱠᱮᱴᱚᱬᱮ ᱠᱚ ᱦᱤᱡᱩᱜᱼᱟ, ᱡᱟᱦᱟᱸ ᱯᱩᱨᱩᱞᱤᱭᱟᱹ ᱠᱚᱨᱮᱱ ᱦᱚᱸ ᱥᱴᱩᱰᱮᱱᱴ ᱢᱮᱱᱟᱜ ᱠᱚ ᱛᱟᱞᱮᱭᱟ ᱱᱤᱛᱚᱜ ᱮᱠᱡᱤᱥᱴᱤᱝ, ᱛᱟᱨᱯᱚᱨᱮ ᱩᱛᱛᱚᱨ ᱫᱤᱱᱟᱡᱽᱯᱩᱨ ᱨᱮᱱ ᱥᱴᱩᱰᱮᱱᱴ ᱠᱚ ᱢᱮᱱᱟᱜ ᱠᱚᱣᱟ, ᱡᱟᱦᱟᱸᱭ ᱠᱚᱫᱚ ᱴᱨᱮᱱ ᱞᱟᱭᱤᱱ ᱠᱷᱚᱱ ᱱᱚᱰᱮ ᱦᱮᱡ ᱛᱮ ᱮᱴᱠᱮᱴᱚᱬᱮ ᱠᱚ ᱵᱩᱡᱷᱟᱹᱣ ᱮᱫᱟ, ᱩᱱᱠᱩ ᱠᱚᱣᱟᱜ ᱚᱱᱟ ᱥᱚᱞᱤᱭᱩᱥᱚᱱ ᱞᱟᱹᱜᱤᱫ ᱜᱮ ᱱᱚᱜᱼᱚᱭ᱾ ᱟᱨ ᱵᱟᱭᱨᱮ ᱰᱤᱥᱴᱨᱤᱠᱴ ᱥᱮ ᱱᱩᱠᱩ ᱴᱚᱯ 10 ᱠᱚ ᱡᱟᱦᱟᱸᱭ ᱠᱚᱠᱚ ᱦᱤᱡᱩᱜᱼᱟ, ᱱᱩᱠᱩ ᱫᱚ ᱴᱳᱴᱟᱞᱤ ᱜᱮ ᱥᱤᱛᱟᱱᱟᱛᱷᱯᱩᱨ ᱥᱩᱠᱟᱱᱛᱚ ᱥᱨᱤᱛᱤ ᱦᱟᱭ ᱥᱠᱩᱞ, ᱢᱚᱰᱮᱞ ᱥᱠᱩᱞ ᱡᱟᱦᱟᱸ ᱥᱟᱱᱛᱟᱞᱤ ᱢᱤᱰᱤᱭᱟᱢ, ᱩᱱᱠᱩ ᱠᱚᱣᱟᱜ ᱢᱟᱱᱮ 11, 12 ᱨᱮᱱᱟᱜ ᱠᱷᱚᱨᱚᱪ ᱠᱷᱚᱨᱪᱟᱭ ᱵᱚᱦᱚᱱᱟ᱾ ᱱᱚᱣᱟ ᱥᱩᱫᱷᱩ ᱱᱩᱠᱩ ᱫᱚ ᱥᱟᱱᱛᱟᱞᱤ ᱢᱤᱰᱤᱭᱟᱢ ᱞᱟᱹᱜᱤᱫ ᱜᱮ? ᱦᱳᱭ, ᱦᱳᱭ, ᱥᱟᱱᱛᱟᱞᱤ ᱢᱤᱰᱤᱭᱟᱢ ᱞᱟᱹᱜᱤᱫ ᱜᱮ, ᱮᱴᱟᱜ ᱠᱚᱫᱚ ᱵᱟᱝ᱾ ᱥᱟᱱᱛᱟᱞᱤ ᱢᱤᱰᱤᱭᱟᱢ ᱠᱷᱚᱱ ᱡᱟᱦᱟᱸᱭ ᱠᱚ ᱯᱟᱥ ᱟᱠᱟᱫᱟ᱾ ᱟᱪᱪᱷᱟ, ᱟᱪᱪᱷᱟ᱾ ᱦᱮᱸ, ᱥᱟᱱᱛᱟᱞᱤ ᱢᱤᱰᱤᱭᱟᱢ ᱠᱷᱚᱱ ᱡᱟᱦᱟᱸᱭ ᱴᱚᱯ 10ᱚᱜ ᱠᱟᱱᱟ ᱠᱚ, ᱦᱮᱸ, ᱩᱱᱠᱩ ᱡᱩᱫᱤ ᱠᱚ ᱦᱤᱡᱩᱜ ᱠᱷᱟᱱ, ᱩᱱᱠᱩ ᱪᱟᱞᱟᱣ ᱦᱮᱡ ᱠᱷᱚᱱ ᱟᱨ ᱟᱫᱚ ᱡᱚᱛᱚ ᱯᱷᱮᱥᱤᱞᱤᱴᱤ ᱠᱚᱞᱮ ᱮᱢᱟ᱾ ᱟᱵᱚ ᱵᱚᱱ ᱵᱟᱲᱟᱭᱟ, ᱱᱚᱜᱼᱚᱭ ᱥᱟᱱᱛᱟᱞᱤ ᱢᱤᱰᱤᱭᱟᱢ ᱮᱠᱫᱚᱢ ᱢᱟᱱᱮ 1 ᱠᱷᱚᱱ 12 ᱦᱟᱹᱵᱤᱡ ᱥᱟᱱᱟᱢ ᱵᱳᱭ ᱜᱮ ᱥᱚᱨᱠᱟᱨᱮ ᱥᱚᱨᱵᱚᱨᱟᱦᱚᱭᱮᱫᱟ᱾ ᱚᱱᱟ ᱦᱚᱛᱮᱡ ᱛᱮ ᱟᱵᱚᱣᱟᱜ ᱢᱟᱱᱮ ᱮᱴᱟᱜ ᱮᱴᱟᱜ ᱯᱟᱵᱽᱞᱤᱥᱟᱨ ᱞᱮᱠᱟ ᱥᱟᱱᱛᱟᱞᱤ ᱠᱷᱚᱱ ᱡᱮ ᱵᱳᱭ ᱩᱰᱩᱝ ᱨᱮᱱᱟᱜ ᱩᱱᱟᱹᱜ ᱠᱩᱨᱩᱢᱩᱴᱩ ᱠᱚ ᱵᱟᱝ ᱧᱮᱞᱚᱜ ᱠᱟᱱᱟ᱾ ᱟᱫᱚ ᱱᱚᱜᱼᱚᱭ ᱱᱚᱣᱟ ᱯᱳᱭᱞᱳ ᱡᱟᱦᱟᱸ ᱞᱟᱦᱟ ᱛᱮᱦᱚᱸ ᱵᱳᱭ ᱚᱞ ᱦᱩᱭ ᱠᱟᱱ ᱜᱮᱭᱟ, ᱱᱚᱣᱟ ᱫᱚ ᱥᱟᱵᱡᱮᱠᱴ ᱵᱮᱥᱤᱥ ᱛᱮ ᱱᱚᱣᱟ ᱜᱮ ᱠᱞᱟᱥ 10 ᱨᱮᱱᱟᱜ ᱥᱟᱵᱡᱮᱠᱴ ᱦᱤᱥᱟᱹᱵ ᱛᱮᱫᱚ ᱯᱳᱭᱞᱳ ᱵᱳᱭ ᱚᱞ ᱦᱩᱭ ᱞᱮᱱᱟ ᱱᱚᱜᱼᱚᱭ ᱚᱛᱱᱚᱜ ᱥᱮᱪᱮᱫ᱾ ᱱᱚᱣᱟ ᱫᱚ ᱢᱟᱱᱮ ᱢᱟᱫᱽᱫᱷᱚᱢᱤᱠ ᱠᱚ ᱞᱟᱹᱜᱤᱫ ᱜᱮ ᱛᱟᱦᱮᱸ ᱠᱟᱱᱟ, ᱱᱚᱣᱟ MCQ, SCQ ᱱᱚᱝᱠᱟᱱ ᱫᱷᱟᱪᱟ ᱡᱟᱦᱟᱸ ᱠᱚ ᱤᱭᱟᱹ ᱠᱚ ᱦᱩᱭᱩᱜᱼᱟ᱾ ᱟᱫᱚ ᱦᱚᱸᱜᱼᱚ ᱱᱚᱝᱠᱟᱱ ᱱᱚᱣᱟ ᱠᱚ ᱵᱳᱭ ᱯᱟᱲᱦᱟᱣ ᱠᱟᱛᱮ ᱜᱮ ᱱᱚᱜᱼᱚᱭ ᱛᱮᱦᱮᱧ ᱵᱚᱱ ᱧᱮᱞᱮ ᱠᱟᱱᱟ ᱥᱟᱱᱛᱟᱞᱤ ᱢᱤᱰᱤᱭᱟᱢ ᱛᱮ ᱡᱟᱦᱟᱸᱭ ᱳᱭᱮᱥᱴ ᱵᱮᱝᱜᱚᱞ ᱨᱮ ᱯᱳᱭᱞᱳ ᱠᱟᱱᱟᱭ᱾ ᱮᱵᱚᱝ ᱱᱚᱣᱟ ᱥᱟᱵᱡᱮᱠᱴ ᱜᱮ, ᱚᱛᱱᱚᱜ ᱥᱟᱵᱡᱮᱠᱴ ᱜᱮ ᱱᱤᱡᱮ ᱦᱟᱛᱟᱣ ᱦᱩᱭᱩᱜᱼᱟ, ᱚᱛᱱᱚᱜ ᱟᱨ ᱢᱮᱛᱷᱟᱢᱮᱴᱤᱠᱥ ᱫᱚ ᱱᱤᱡᱮ ᱦᱟᱛᱟᱣ ᱦᱩᱭᱩᱜᱼᱟ᱾ ᱱᱚᱣᱟ ᱨᱮ ᱧᱮᱞᱚᱜ ᱠᱟᱱᱟ, ᱱᱚᱣᱟ ᱵᱳᱭ ᱤᱭᱟᱹ ᱠᱟᱛᱮ ᱟᱹᱰᱤᱴᱟ ᱜᱚᱲᱚ ᱜᱚᱯᱚᱲᱚ ᱠᱟᱱᱟ, 94 ᱮ ᱧᱟᱢ ᱟᱠᱟᱫᱟ ᱚᱛᱱᱚᱜ ᱨᱮ᱾ ᱟᱫᱚ ᱚᱱᱟᱜᱮ ᱮᱴᱟᱜ ᱥᱠᱩᱞ ᱠᱚᱨᱮᱱ ᱢᱟᱪᱮᱫ ᱠᱚᱴᱷᱮᱱ ᱱᱚᱣᱟ ᱜᱮ ᱢᱮᱥᱮᱡᱽ, ᱡᱩᱫᱤ ᱟᱯᱟᱱ ᱟᱹᱯᱤᱱ ᱛᱮ ᱡᱟᱦᱟᱸ ᱛᱤᱱᱟᱹᱜ ᱜᱮᱵᱚᱱ ᱫᱟᱲᱮᱭᱟᱜᱼᱟ, ᱱᱚᱜᱼᱚ ᱱᱚᱝᱠᱟᱱᱟᱜ ᱵᱳᱭ ᱠᱚ ᱡᱩᱫᱤ ᱵᱚᱱ ᱚᱞᱟ, ᱟᱵᱚ ᱵᱚᱱ ᱵᱟᱲᱟᱭᱟ ᱜᱚᱵᱷᱢᱮᱱᱴ ᱡᱟᱦᱟᱸ ᱵᱳᱭ ᱠᱚᱭ ᱥᱟᱯᱞᱟᱭ ᱟᱵᱚᱱ ᱠᱟᱱᱟ, ᱚᱱᱟᱨᱮ ᱥᱟᱯᱷᱤᱥᱤᱭᱮᱱᱴ ᱰᱚᱠᱩᱢᱮᱱᱴᱥ ᱵᱟᱹᱱᱩᱜᱼᱟ, ᱥᱟᱯᱷᱤᱥᱤᱭᱮᱱᱴ ᱱᱚᱛᱷᱤ ᱵᱟᱹᱱᱩᱜᱼᱟ, ᱟᱹᱰᱤ ᱡᱟᱭᱜᱟ ᱨᱮᱜᱮ ᱢᱟᱱᱮ ᱰᱚᱴ ᱰᱚᱴ ᱠᱟᱛᱮᱫ ᱢᱮᱱᱟᱜᱼᱟ᱾ ᱦᱮᱸ, ᱟᱫᱚ ᱚᱱᱟ ᱵᱞᱮᱠ ᱮᱱᱰ ᱦᱳᱣᱟᱭᱤᱴ ᱴᱤᱵᱷᱤ ᱞᱮᱠᱟ ᱚᱱᱟ ᱫᱚ ᱦᱩᱭ ᱠᱟᱱᱟ᱾ ᱟᱫᱚ ᱱᱤᱛᱚᱜ ᱡᱩᱫᱤ ᱟᱵᱚ ᱠᱟᱹᱴᱤᱡ ᱱᱟᱯᱟᱭ ᱫᱷᱟᱨᱟ ᱠᱟᱹᱴᱤᱡ ᱵᱳᱭ ᱠᱚᱵᱚᱱ ᱵᱮᱱᱟᱣᱟ, ᱛᱟᱦᱚᱞᱮ ᱥᱴᱩᱰᱮᱱᱴ ᱠᱚᱦᱚᱸ ᱠᱟᱹᱴᱤᱡ ᱠᱚ ᱢᱟᱱᱮ ᱥᱩᱵᱤᱫᱷᱟᱜ ᱟᱠᱚ, ᱥᱮ ᱪᱮᱫ ᱱᱟᱣᱟ ᱵᱳᱭ ᱠᱟᱹᱴᱤᱡ ᱵᱷᱟᱜᱮ ᱠᱚ ᱯᱟᱲᱦᱟᱣᱟ, ᱦᱮᱸ, ᱚᱨᱡᱚ ᱠᱚ ᱵᱷᱟᱜᱮ ᱠᱚ ᱧᱟᱢ ᱫᱟᱲᱮᱭᱟᱜᱼᱟ᱾ ᱦᱮᱸ, ᱚᱱᱟ ᱦᱚᱛᱮᱡ ᱛᱮ ᱢᱮᱥᱮᱡᱽ ᱫᱚ ᱠᱟᱱᱟ, ᱥᱟᱱᱟᱢ ᱴᱤᱪᱟᱨ ᱠᱚᱜᱮ ᱱᱚᱝᱠᱟ ᱠᱟᱛᱮᱫ ᱡᱩᱫᱤ ᱵᱳᱭ ᱵᱚᱱ ᱚᱞᱟ, ᱯᱟᱹᱴᱷᱩᱣᱟᱹ ᱠᱚᱠᱚ ᱱᱟᱯᱟᱭ ᱥᱮᱫ ᱥᱮ ᱩᱱᱠᱩᱣᱟᱜ ᱨᱮᱡᱟᱞᱴ ᱠᱚ ᱟᱨᱚ ᱰᱮᱵᱷᱞᱚᱯ ᱜᱟᱱᱚᱜᱼᱟ᱾ ᱱᱤᱛᱟᱜ ᱠᱷᱚᱵᱚᱨ ᱫᱚ ᱱᱤᱱ ᱦᱟᱹᱵᱤᱡ ᱜᱮ᱾ ᱱᱤᱛ ᱦᱟᱹᱵᱤᱡ ᱛᱮ ᱥᱟᱨ ᱥᱟᱹᱜᱩᱱ ᱴᱤᱵᱷᱤ ᱪᱮᱱᱮᱞ ᱵᱟᱝ ᱵᱚᱱ ᱥᱟᱵᱥᱠᱨᱟᱭᱤᱵ ᱟᱠᱟᱫ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱱᱟᱢ ᱠᱚᱴᱷᱮᱱ ᱥᱮᱭᱟᱨ ᱛᱟᱵᱚᱱ ᱯᱮ᱾ ᱥᱟᱱᱟᱢ ᱠᱚᱜᱮ ᱱᱟᱯᱟᱭ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾